ᱦᱚᱲ ᱠᱚᱠᱚ ᱵᱤᱨᱳᱫᱷ ᱠᱮᱜᱼᱟ, ᱱᱚᱣᱟ ᱵᱤᱨᱳᱫᱷ ᱧᱮᱞᱛᱮ ᱥᱚᱨᱠᱟᱨᱮ ᱵᱚᱛᱚᱨ ᱟᱠᱟᱱᱟ ᱟᱨ ᱚᱱᱟᱭ ᱛᱷᱩᱠᱟᱹᱢ ᱟᱠᱟᱫᱼᱟ᱾ ᱱᱚᱡᱚᱨ ᱨᱮ ᱫᱚᱦᱚ ᱠᱟᱛᱮ ᱱᱩᱠᱩ ᱢᱟᱨᱣᱟᱲᱤ ᱠᱚᱦᱚᱸ ᱚᱸᱰᱮ ᱠᱚ ᱰᱤᱢᱟᱱᱰ ᱮᱜᱼᱟ ᱵᱟᱨᱚᱢᱵᱟᱨ ᱫᱚ, ᱢᱟᱱᱮ ᱨᱟᱭᱨᱚᱝᱯᱩᱨ ᱢᱤᱫᱴᱟᱝ ᱰᱤᱥᱴᱨᱤᱠᱴ ᱵᱮᱱᱟᱜ ᱢᱟ᱾ ᱡᱟᱦᱟᱸ ᱰᱮᱵᱷᱞᱚᱯ ᱧᱩᱛᱩᱢ ᱛᱮ ᱵᱚᱠᱟ ᱠᱚ ᱵᱮᱱᱟᱣᱮᱫ ᱵᱚᱱᱟ, ᱵᱩᱡᱷᱟᱹᱣ ᱪᱮ? ᱱᱚᱣᱟ ᱢᱚᱭᱩᱨᱵᱷᱚᱸᱡᱽ ᱰᱤᱥᱴᱨᱤᱠᱴ ᱵᱟᱨᱭᱟ ᱞᱮᱱᱠᱷᱟᱱ ᱰᱮᱵᱷᱞᱚᱯ ᱦᱩᱭᱩᱜᱼᱟ, ᱱᱚᱣᱟ ᱫᱚ ᱮᱠᱫᱚᱢ ᱵᱚᱠᱟ ᱵᱮᱱᱟᱣ ᱠᱟᱛᱷᱟ ᱠᱟᱱᱟ, ᱵᱚᱠᱵᱟᱥ ᱠᱟᱛᱷᱟ ᱠᱟᱱᱟ ᱟᱨ ᱦᱚᱲ ᱮᱲᱮ ᱠᱟᱛᱷᱟ᱾ ᱢᱟᱲᱟᱝ ᱨᱮ ᱱᱤᱭᱟᱹ ANH news ᱵᱮᱲᱟ ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚ ᱛᱟᱞᱟᱨᱤᱧ ᱥᱮᱴᱮᱨ ᱟᱠᱟᱫᱮᱭᱟ ᱫᱚ ᱱᱩᱭ ᱠᱟᱱᱟᱭ ᱩᱲᱤᱥᱥᱟ ᱨᱮᱱ ᱢᱤᱫᱴᱮᱱ ᱡᱟᱱᱟ ᱢᱟᱱᱟ ᱱᱤᱭᱩᱡᱽ ᱨᱤᱯᱳᱨᱴᱟᱨ᱾ ᱟᱹᱰᱤ ᱢᱚᱡᱽ ᱱᱩᱭᱟᱜ ᱡᱚ ᱱᱤᱭᱩᱡᱽ ᱨᱤᱯᱳᱨᱴᱟᱨ ᱠᱟᱱ, ᱥᱚᱢᱟᱡᱽ ᱞᱟᱹᱜᱤᱫ ᱛᱮ, ᱫᱤᱥᱚᱢ ᱞᱟᱹᱜᱤᱫ ᱛᱮ ᱟᱹᱰᱤ ᱢᱚᱡᱽ ᱠᱟᱛᱷᱟᱭ ᱨᱟᱠᱟᱵ ᱟᱫᱟ᱾ ᱟᱫᱚ ᱢᱟᱲᱟᱝ ᱨᱮ ᱱᱩᱭ ᱴᱷᱮᱱ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱡᱚ ᱩᱲᱤᱥᱥᱟ ᱵᱚᱞᱮ ᱢᱤᱫᱴᱮᱱ ᱡᱮᱞᱟ ᱢᱮᱱᱟᱜᱼᱟ ᱢᱚᱭᱩᱨᱵᱷᱚᱸᱡᱽ, ᱚᱱᱟ ᱵᱟᱨ ᱵᱷᱟᱜᱽ ᱨᱮ ᱦᱟᱹᱴᱤᱧ ᱠᱚ ᱢᱮᱱᱮᱫ ᱛᱟᱦᱮᱸᱜᱼᱟ᱾ ᱟᱫᱚ ᱚᱱᱟᱜᱮ ᱠᱩᱞᱤ ᱠᱩᱠᱞᱤ ᱛᱟᱦᱮᱱᱟ᱾ ᱢᱟᱲᱟᱝ ᱨᱮ ᱜᱚᱢᱠᱮ ᱡᱚᱦᱟᱨ ᱜᱮ᱾ ᱡᱚᱦᱟᱨ, ᱟᱹᱰᱤ ᱟᱹᱰᱤ ᱥᱟᱨᱦᱟᱣ, ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱥᱮ ᱟᱵᱤᱱᱟᱜ ᱩᱯᱨᱩᱢ ᱮᱢ ᱵᱮᱱ, ᱱᱟᱥᱮ ᱟᱞᱮ ᱫᱤᱥᱚᱢ ᱨᱮᱱ ᱦᱚᱲ ᱩᱱᱟᱹᱜ ᱵᱟᱠᱚ ᱩᱯᱨᱩᱢ ᱵᱮᱱᱟ ᱡᱟᱹᱱᱤᱡ᱾ ᱟᱹᱞᱤᱧ ᱫᱚ ᱨᱚᱢᱮᱥ ᱥᱚᱨᱮᱱ, ᱟᱨ ᱡᱟᱦᱟᱸ ᱢᱚᱭᱩᱨᱵᱷᱚᱸᱡᱽ ᱵᱤᱱ ᱢᱮᱱᱮᱜᱼᱟ, ᱚᱱᱟ ᱢᱚᱭᱩᱨᱵᱷᱚᱸᱡᱽ ᱵᱷᱤᱲᱟᱹᱣ ᱠᱟᱛᱮ ᱜᱮ ᱟᱞᱮ ᱡᱮᱞᱟ ᱢᱮᱱᱟᱜ ᱟᱠᱟᱫ᱾ ᱟᱨ ᱟᱵᱚ ᱱᱚᱝᱠᱟ ᱱᱤᱭᱩᱡᱽ ᱨᱤᱯᱳᱨᱴᱟᱨ ᱞᱮᱠᱟᱛᱮ ᱵᱚ ᱠᱟᱹᱢᱤᱭᱟ᱾ ᱱᱤᱭᱩᱡᱽ ᱠᱚ ᱛᱟᱵᱚ ᱯᱷᱮᱥᱵᱩᱠ ᱨᱮ, ᱭᱩᱴᱩᱵᱽ ᱠᱚᱨᱮ ᱵᱚ ᱪᱟᱞᱟᱣᱟ, ᱡᱟᱦᱟᱸ ᱫᱚ ᱦᱳ ᱥᱟᱱᱛᱟᱲᱤ ᱱᱤᱭᱩᱡᱽ᱾ ᱟᱨ ᱱᱚᱝᱠᱟ ᱠᱤᱪᱷᱤ ᱥᱳᱥᱟᱞ ᱮᱠᱴᱤᱵᱷᱤᱥᱴ ᱠᱚᱨᱮ ᱵᱚ ᱢᱮᱱᱟᱜ ᱟᱠᱟᱫ ᱵᱚᱱ ᱜᱮᱭᱟ᱾ ᱟᱪᱪᱷᱟ ᱜᱚᱝᱠᱮ, ᱟᱸᱡᱚᱢ ᱞᱮᱱᱟ ᱠᱩᱪ ᱫᱤᱱ ᱯᱮ ᱞᱟᱦᱟ ᱨᱮ ᱡᱮ ᱵᱚᱞᱮ ᱢᱚᱭᱩᱨᱵᱷᱚᱸᱡᱽ ᱵᱟᱨ ᱵᱷᱟᱜᱽ ᱨᱮ ᱦᱟᱹᱴᱤᱧ ᱠᱚ ᱢᱮᱱᱮᱫ ᱛᱟᱦᱮᱸ, ᱵᱚᱞᱮ ᱢᱤᱫᱴᱮᱱ ᱡᱮᱞᱟ ᱜᱮ ᱵᱟᱨᱭᱟ ᱡᱮᱞᱟ ᱠᱚ ᱢᱮᱱᱮᱫ ᱛᱟᱦᱮᱸᱜᱼᱟ᱾ ᱱᱤᱛᱚᱜ ᱪᱮᱫ ᱞᱮᱠᱟ ᱚᱱᱠᱟ ᱮᱠᱴᱤᱵᱷᱤᱴᱤ ᱟᱸᱡᱚᱢᱚᱜ ᱠᱟᱱᱟ? ᱧᱮᱞ ᱢᱟ, ᱱᱚᱣᱟ ᱢᱚᱭᱩᱨᱵᱷᱚᱸᱡᱽ ᱡᱩᱫᱤ ᱦᱟᱹᱴᱤᱧ ᱨᱮᱱᱟᱜ ᱠᱟᱛᱷᱟ ᱠᱚ ᱞᱟᱹᱭᱮᱜᱼᱟ, ᱱᱚᱣᱟ ᱢᱟᱲᱟᱝ ᱨᱮ ᱱᱚᱣᱟ ᱵᱟᱲᱟᱭ ᱫᱚᱨᱠᱟᱨ ᱫᱚ ᱢᱚᱭᱩᱨᱵᱷᱚᱸᱡᱽ ᱫᱚ ᱢᱤᱫᱴᱟᱝ ᱨᱟᱡᱽᱡᱚ ᱛᱟᱦᱮᱸ ᱠᱟᱱᱟ, ᱦᱮᱸ ᱪᱮ? ᱡᱟᱦᱟᱸ ᱛᱤᱱ ᱨᱮ ᱵᱨᱤᱴᱤᱥᱟᱜ ᱥᱟᱥᱚᱱ ᱪᱟᱹᱞᱩᱜ ᱠᱟᱱ ᱛᱟᱦᱮᱸᱱ, ᱱᱚᱣᱟ ᱠᱚᱨᱮ ᱫᱚ ᱢᱤᱢᱤᱫᱴᱟᱝ ᱜᱚᱲᱚᱡᱟᱛ ᱨᱟᱡᱽᱡᱚ ᱢᱮᱱᱛᱮ ᱠᱚ ᱢᱮᱛᱟᱜᱼᱟ, ᱢᱤᱫᱴᱟᱝ ᱨᱟᱡᱽᱡᱚ᱾ ᱟᱨ ᱚᱱᱟ ᱢᱚᱭᱩᱨᱵᱷᱚᱸᱡᱽ ᱡᱟᱦᱟᱸ ᱫᱚ ᱵᱷᱟᱨᱚᱛ ᱨᱮᱱᱟᱝ ᱯᱩᱨᱟᱹ ᱢᱩᱪᱟᱹᱫ ᱨᱮ ᱢᱮᱥᱟᱭᱮᱱᱟ, ᱢᱟᱱᱮ ᱵᱷᱟᱨᱚᱛ ᱨᱮᱱᱟᱝ ᱡᱚᱛᱚ ᱥᱴᱮᱴ ᱠᱚᱠᱚ ᱢᱮᱥᱟᱭᱮᱱᱟ ᱵᱷᱟᱨᱚᱛ ᱥᱟᱞᱟᱜ, ᱟᱨ ᱡᱮᱛᱮ ᱠᱷᱚᱱ ᱢᱩᱪᱟᱹᱫ ᱨᱮ ᱵᱟᱝ ᱢᱚᱭᱩᱨᱵᱷᱚᱸᱡᱽ ᱢᱮᱥᱟ ᱟᱠᱟᱱᱟ᱾ ᱟᱨ ᱯᱩᱨᱟᱹ ᱳᱰᱤᱥᱟ ᱨᱮᱱᱟᱜ ᱢᱚᱭᱩᱨᱵᱷᱚᱸᱡᱽ ᱫᱚ ᱢᱤᱫᱴᱟᱝ ᱢᱟᱨᱟᱝ ᱡᱮᱞᱟ ᱠᱟᱱᱟ᱾ ᱦᱮᱸ ᱪᱮ, ᱢᱟᱱᱮ ᱟᱠᱟᱡᱟᱜ ᱡᱚ ᱵᱷᱳᱜᱳᱞᱤᱠ ᱠᱷᱮᱛᱨᱚ ᱡᱩᱫᱤᱢ ᱧᱮᱞᱟ, ᱢᱟᱨᱟᱝ ᱡᱮᱞᱟ ᱠᱟᱱᱟ᱾ ᱟᱨ ᱱᱚᱣᱟ ᱢᱟᱨᱟᱝ ᱡᱮᱞᱟ ᱧᱮᱞ ᱠᱟᱛᱮ ᱵᱤᱡᱮᱯᱤ ᱨᱤᱱ ᱱᱮᱛᱟ ᱠᱚ ᱢᱟᱲᱟᱝ ᱛᱮ ᱱᱚᱣᱟ ᱤᱞᱮᱠᱥᱚᱱ ᱢᱟᱲᱟᱝ ᱨᱮ ᱡᱟᱦᱟᱸ ᱛᱤᱨᱮ ᱵᱤᱡᱮᱰᱤ ᱥᱟᱥᱚᱱ ᱨᱮ ᱛᱟᱦᱮᱸ ᱠᱟᱱᱟ, ᱤᱱ ᱜᱷᱟᱹᱲᱤᱡ ᱠᱷᱚᱱ ᱟᱠᱚ ᱠᱚ ᱰᱤᱢᱟᱱᱰ ᱟᱹᱜᱩᱭᱮᱫ ᱛᱟᱦᱮᱸ ᱫᱚ ᱢᱚᱭᱩᱨᱵᱷᱚᱸᱡᱽ ᱦᱟᱹᱴᱤᱧᱚᱜ ᱢᱟ, ᱨᱟᱭᱨᱚᱝᱯᱩᱨ ᱢᱤᱫᱴᱟᱝ ᱡᱤᱞᱟ ᱵᱮᱱᱟᱜ ᱢᱟ᱾ ᱦᱮᱸ ᱪᱮ, ᱨᱟᱭᱨᱚᱝᱯᱩᱨ ᱡᱟᱦᱟᱸ ᱢᱤᱫᱴᱟᱝ ᱥᱚᱵ ᱰᱤᱵᱷᱤᱡᱚᱱ ᱢᱮᱱᱟᱜ ᱟᱠᱟᱫ, ᱵᱟᱢᱚᱱ ᱜᱷᱟᱹᱴᱤ ᱩᱯᱚᱡᱤᱞᱟᱯᱟᱲ ᱢᱮᱱᱛᱮ ᱠᱚ ᱞᱟᱹᱭᱟ, ᱚᱱᱟ ᱢᱤᱫᱴᱟᱝ ᱰᱤᱥᱴᱨᱤᱠᱴ ᱵᱮᱱᱟᱜ ᱢᱟ ᱢᱮᱱᱛᱮ ᱩᱱ ᱚᱠᱛᱚ ᱨᱮᱱ ᱮᱢᱮᱞᱮ ᱱᱚᱵᱚᱪᱚᱨᱚᱱ ᱢᱟᱹᱡᱷᱤ, ᱱᱤᱛᱚᱜ ᱨᱮᱱ ᱮᱢᱯᱤ ᱢᱮᱱᱟᱜ ᱟᱠᱟᱫᱮᱭᱟ, ᱵᱤᱡᱮᱯᱤ ᱨᱤᱱᱤᱡ ᱠᱟᱱᱟᱭ, ᱩᱱᱠᱩ ᱠᱚ ᱰᱤᱢᱟᱱᱰ ᱟᱹᱜᱩᱭᱮᱫ ᱛᱟᱦᱮᱸ ᱫᱚ ᱢᱚᱭᱩᱨᱵᱷᱚᱸᱡᱽ ᱢᱤᱫᱴᱟᱝ ᱰᱤᱥᱴᱨᱤᱠᱴ ᱵᱮᱱᱟᱜ ᱢᱟ, ᱛᱟᱠᱤ ᱩᱱᱟᱹᱜ ᱢᱟᱨᱟᱝ ᱟᱱᱫᱳᱞᱚᱱ ᱦᱚᱸ ᱵᱟᱭ ᱦᱩᱭ ᱟᱠᱟᱱᱟ᱾ ᱠᱚᱢ ᱥᱮ ᱠᱚᱢ 15-25 ᱦᱚᱲ ᱢᱮᱥᱟ ᱠᱟᱛᱮᱫ ᱜᱮᱠᱚ ᱢᱮᱢᱳᱨᱮᱱᱰᱟᱢ ᱠᱚᱠᱚ ᱮᱢ ᱟᱠᱟᱫ, ᱯᱨᱚᱫᱚᱨᱥᱚᱱ ᱵᱟᱲᱟ ᱟᱠᱟᱫ ᱠᱚ, ᱦᱮᱸ ᱥᱮ? ᱢᱮᱱᱠᱷᱟᱱ ᱩᱱᱟᱹᱜ ᱦᱚᱲ ᱵᱷᱤᱛᱤᱨ ᱨᱮ ᱰᱤᱢᱟᱱᱰ ᱦᱚᱸ ᱵᱟᱭ ᱦᱮᱡ ᱟᱠᱟᱱᱟ ᱫᱚ ᱢᱚᱭᱩᱨᱵᱷᱚᱸᱡᱽ ᱢᱤᱫᱴᱟᱝ ᱦᱟᱹᱴᱤᱧᱚᱜ ᱢᱟ ᱢᱮᱱᱛᱮ᱾ ᱵᱚᱨᱚᱝ ᱦᱚᱲ ᱵᱷᱤᱛᱤᱨ ᱨᱮ ᱱᱚᱣᱟ ᱰᱤᱢᱟᱱᱰ ᱦᱮᱡ ᱟᱠᱟᱱᱟ ᱫᱚ ᱢᱚᱭᱩᱨᱵᱷᱚᱸᱡᱽ ᱢᱤᱫᱴᱟᱝ ᱥᱴᱮᱴ ᱧᱟᱢ ᱨᱩᱣᱟᱹᱲ ᱞᱟᱹᱜᱤᱫ ᱢᱟᱱᱭᱚᱛᱟ ᱮᱢᱟᱭ ᱯᱮ, ᱪᱮ ᱢᱤᱫᱴᱟᱝ ᱥᱴᱮᱴ ᱦᱩᱭ ᱨᱩᱣᱟᱹᱲᱚᱜ ᱢᱟ ᱢᱮᱱᱛᱮ ᱫᱟᱹᱵᱤ ᱦᱮᱡ ᱟᱠᱟᱱᱟ᱾ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱫᱟᱹᱵᱤ ᱟᱠᱟᱫ, ᱟᱱᱫᱳᱞᱚᱱ ᱟᱠᱟᱫ ᱠᱚ᱾ ᱢᱮᱱᱠᱷᱟᱱ ᱦᱟᱹᱴᱤᱧᱚᱜ ᱢᱟ ᱢᱮᱱᱛᱮ ᱫᱚ ᱛᱤᱱᱟᱹᱜ ᱠᱤᱪᱷᱩ ᱜᱟᱱ ᱦᱚᱲ ᱠᱚ ᱟᱱᱫᱳᱞᱚᱱ ᱟᱠᱟᱫ, ᱡᱟᱦᱟᱸ ᱫᱚ ᱵᱤᱡᱮᱯᱤ ᱥᱟᱞᱟᱜ ᱨᱤᱞᱮᱴᱮᱰ ᱦᱚᱲ ᱠᱚ᱾ ᱟᱨ ᱡᱟᱦᱟᱸ ᱞᱮᱠᱟ ᱥᱚᱨᱠᱟᱨ ᱛᱮᱠᱚ ᱦᱮᱡ ᱮᱱᱟ, ᱵᱤᱪᱟᱹᱨ ᱠᱮᱜᱼᱟ ᱠᱚ, ᱦᱮᱸ ᱪᱮ, ᱵᱤᱪᱟᱹᱨ ᱵᱤᱢᱚᱨᱥᱚ ᱠᱮᱜᱼᱟ ᱠᱚ ᱱᱚᱣᱟ ᱪᱮᱛᱟᱱ ᱨᱮ, ᱡᱮᱦᱮᱛᱩ ᱟᱠᱚ ᱜᱮ ᱱᱮᱛᱟ, ᱟᱠᱚ ᱜᱮ ᱥᱚᱨᱠᱟᱨ ᱠᱚ ᱪᱟᱹᱞᱩᱭᱮᱜᱼᱟ᱾ ᱦᱮᱸ, ᱮᱱᱠᱷᱟᱱ ᱟᱠᱚ ᱠᱚ ᱢᱮᱱᱮᱫ ᱛᱟᱦᱮᱸ ᱫᱚ ᱢᱚᱭᱩᱨᱵᱷᱚᱸᱡᱽ ᱵᱚ ᱦᱟᱹᱴᱤᱧᱟ, ᱵᱟᱨ ᱵᱷᱟᱜᱽ ᱟᱵᱚ᱾ ᱢᱮᱱᱠᱷᱟᱱ ᱱᱚᱰᱮ ᱡᱟᱦᱟᱸ ᱞᱮᱠᱟ ᱵᱤᱨᱳᱫᱷ ᱨᱟᱠᱟᱵ ᱮᱱᱟ, ᱢᱚᱭᱩᱨᱵᱷᱚᱸᱡᱽ ᱦᱟᱹᱴᱤᱧ ᱨᱮᱱᱟᱝ ᱡᱟᱦᱟᱸ ᱯᱨᱚᱥᱛᱟᱵ ᱠᱚ ᱟᱹᱜᱩᱭᱮᱫ ᱛᱟᱦᱮᱸ ᱫᱚ, ᱚᱱᱟ ᱵᱤᱨᱳᱫᱷ ᱡᱟᱦᱟᱸ ᱞᱮᱠᱟ ᱨᱟᱠᱟᱵ ᱮᱱᱟ, ᱚᱱᱟ ᱢᱟᱱᱮ ᱱᱩᱠᱩ ᱠᱚ ᱥᱛᱷᱚᱜᱤᱛᱚ ᱠᱮᱜᱼᱟ, ᱵᱟᱠᱚ ᱦᱟᱹᱴᱤᱧ ᱞᱮᱜᱼᱟ᱾ ᱢᱟᱱᱮ ᱱᱤᱛᱚᱝ ᱱᱟᱦᱟᱜ ᱛᱷᱩᱠᱟᱹᱢ ᱠᱚ ᱫᱚᱦᱚ ᱟᱠᱟᱫᱼᱟ᱾ ᱦᱮᱸ ᱪᱮ, ᱛᱷᱩᱠᱟᱹᱢ ᱠᱚ ᱫᱚᱦᱚ ᱟᱠᱟᱫᱼᱟ᱾ ᱟᱨ ᱵᱟᱭ ᱵᱟᱲᱟᱭᱚᱜ ᱠᱟᱱᱟ ᱫᱚ ᱱᱚᱰᱮ ᱦᱟᱹᱴᱤᱧᱟ ᱠᱚ ᱪᱮ ᱵᱟᱭ ᱠᱚ ᱦᱟᱹᱴᱤᱧᱟ, ᱪᱮᱫ ᱦᱚᱸ ᱥᱚᱨᱠᱟᱨ ᱵᱟᱭ ᱠᱞᱤᱭᱟᱨ ᱟᱠᱟᱫᱼᱟ᱾ ᱟᱨ ᱱᱤᱱᱟᱹᱜ ᱫᱚ ᱵᱟᱲᱟᱭᱚᱜ ᱠᱟᱱᱟ ᱫᱚ ᱱᱚᱣᱟ ᱵᱤᱨᱳᱫᱷ ᱧᱮᱞᱛᱮ, ᱡᱟᱦᱟᱸ ᱦᱚᱲ ᱠᱚᱠᱚ ᱵᱤᱨᱳᱫᱷ ᱠᱮᱜᱼᱟ, ᱱᱚᱣᱟ ᱵᱤᱨᱳᱫᱷ ᱧᱮᱞᱛᱮ ᱥᱚᱨᱠᱟᱨᱮ ᱵᱚᱛᱚᱨ ᱟᱠᱟᱱᱟ ᱟᱨ ᱚᱱᱟᱭ ᱛᱷᱩᱠᱟᱹᱢ ᱟᱠᱟᱫᱼᱟ᱾ ᱱᱚᱜᱼᱚ ᱱᱚᱝᱠᱟ ᱥᱛᱷᱤᱛᱤ ᱢᱮᱱᱟᱜ ᱟᱠᱟᱫᱼᱟ᱾ ᱟᱨ ᱦᱮᱸ, ᱟᱪᱪᱷᱟ ᱜᱚᱢᱠᱮ, ᱟᱜᱟᱨ ᱵᱚᱞᱮ ᱵᱟᱝ ᱦᱩᱭᱩᱜ ᱚᱱᱛᱮ ᱱᱤᱭᱟᱹ ᱢᱚᱭᱩᱨᱵᱷᱚᱸᱡᱽ ᱵᱟᱨ ᱡᱮᱞᱟ ᱨᱮ ᱵᱟᱝ ᱦᱟᱹᱴᱤᱧᱚᱜ, ᱟᱜᱟᱨ ᱦᱟᱹᱴᱤᱧ ᱞᱮᱱ ᱠᱷᱟᱡ ᱛᱚ ᱪᱮᱫ ᱠᱚ ᱮᱯᱷᱮᱠᱴ ᱯᱟᱲᱟᱜᱼᱟ ᱟᱵᱚ ᱦᱚᱲ ᱥᱟᱱᱛᱟᱲ ᱡᱟᱜᱟᱛ ᱨᱮ? ᱟᱨ ᱚᱸᱰᱮ ᱢᱟ ᱡᱟᱫᱟᱛᱟᱨ ᱟᱵᱚ ᱦᱚᱲ ᱜᱮ ᱡᱟᱫᱟ ᱢᱮᱱᱟᱜ ᱠᱚᱣᱟ, ᱪᱮᱫ ᱠᱚ ᱮᱯᱷᱮᱠᱴ ᱯᱟᱲᱟᱜᱼᱟ ᱟᱵᱚ ᱦᱚᱲ ᱥᱚᱢᱟᱡᱽ ᱛᱟᱞᱟᱨᱮ? ᱵᱟᱝ, ᱱᱚᱰᱮ ᱤᱯᱷᱮᱠᱴ ᱧᱮᱞ ᱢᱟ, ᱢᱟᱱᱮ ᱢᱚᱭᱩᱨᱵᱷᱚᱸᱡᱽ ᱦᱟᱹᱴᱤᱧ ᱞᱮᱱᱠᱷᱟᱱ ᱤᱯᱷᱮᱠᱴ ᱫᱚ ᱱᱚᱣᱟ ᱯᱟᱲᱟᱜᱼᱟ, ᱦᱮᱸ ᱥᱮ, ᱟᱞᱟᱝ ᱵᱟᱱᱟᱨ ᱡᱤᱱᱤᱥ ᱱᱚᱡᱚᱨ ᱛᱮ ᱟᱹᱜᱩ ᱛᱮ ᱦᱩᱭᱩᱜᱼᱟ, ᱢᱤᱫᱴᱟᱝ ᱱᱮᱜᱮᱴᱤᱵᱷ ᱟᱨ ᱯᱚᱡᱤᱴᱤᱵᱷ, ᱦᱮᱸ ᱥᱮ᱾ ᱤᱯᱷᱮᱠᱴ ᱫᱚ ᱱᱚᱣᱟ ᱯᱟᱲᱟᱜᱼᱟ᱾ ᱟᱫᱚ ᱢᱚᱭᱩᱨᱵᱷᱚᱸᱡᱽ ᱢᱤᱫᱴᱟᱝ ᱡᱟᱦᱟᱸ ᱢᱮᱱᱟᱜᱼᱟ, ᱢᱚᱭᱩᱨᱵᱷᱚᱸᱡᱽ ᱨᱮᱱᱟᱜ ᱢᱚᱦᱚᱛᱛᱚ, ᱢᱚᱭᱩᱨᱵᱷᱚᱸᱡᱽ ᱨᱮᱱᱟᱜ ᱡᱟᱦᱟᱸ ᱠᱚᱞᱪᱚᱨ, ᱡᱮᱛᱮ ᱥᱟᱱᱟᱢ ᱢᱚᱭᱩᱨᱵᱷᱚᱸᱡᱽ ᱢᱮᱥᱟ ᱠᱟᱛᱮ ᱜᱮ ᱚᱱᱟ ᱫᱚ ᱧᱩᱛᱩᱢᱚᱜ ᱠᱟᱱᱟ᱾ ᱠᱷᱟᱹᱞᱤ ᱵᱟᱢᱚᱱ ᱜᱷᱟᱹᱴᱤ ᱥᱩᱢᱩᱝ ᱨᱮᱭᱟᱜ ᱵᱟᱝ, ᱪᱮ ᱵᱟᱨᱤᱯᱚᱫᱟ ᱥᱩᱢᱩᱝ ᱨᱮᱭᱟᱜ ᱵᱟᱝ, ᱯᱩᱨᱟᱹ ᱥᱚᱢᱯᱩᱨᱱᱚ ᱢᱚᱭᱩᱨᱵᱷᱚᱸᱡᱽ ᱤᱫᱤ ᱠᱟᱛᱮ ᱜᱮ ᱢᱚᱭᱩᱨᱵᱷᱚᱸᱡᱽ ᱨᱮᱱᱟᱜ ᱢᱚᱦᱚᱛᱛᱚ ᱫᱚ ᱢᱮᱱᱟᱜ ᱟᱠᱟᱫᱼᱟ᱾ ᱟᱨ ᱡᱩᱫᱤ ᱚᱱᱟ ᱦᱟᱹᱴᱤᱧᱚᱜᱼᱟ, ᱵᱟᱨ ᱵᱷᱟᱜᱽ ᱟᱠᱚ, ᱮᱱᱠᱷᱟᱱ ᱢᱚᱭᱩᱨᱵᱷᱚᱸᱡᱽ ᱨᱮᱱᱟᱜ ᱢᱚᱦᱚᱛᱛᱚ ᱛᱟᱭ ᱪᱟᱵᱟᱜᱼᱟ᱾ ᱵᱩᱡᱷᱟᱹᱣ ᱪᱮ? ᱪᱟᱵᱟᱜᱼᱟ᱾ ᱟᱨ ᱡᱟᱦᱟᱸ ᱱᱩᱠᱩ ᱥᱴᱮᱴ ᱢᱮᱱᱛᱮ ᱰᱤᱢᱟᱱᱰ ᱨᱟᱠᱟᱵᱚᱜ ᱠᱟᱱᱟ, ᱚᱱᱟ ᱰᱤᱢᱟᱱᱰ ᱵᱟᱹᱭ ᱵᱟᱹᱭ ᱛᱮ ᱚᱠᱟ ᱨᱮᱫᱚ ᱵᱟᱝ ᱚᱠᱟᱨᱮ ᱠᱚᱢᱡᱳᱨᱤᱜᱼᱟ᱾ ᱵᱩᱡᱷᱟᱹᱣ ᱪᱮ? ᱠᱚᱢᱡᱳᱨᱤᱜᱼᱟ᱾ ᱟᱨ ᱢᱤᱫᱴᱟᱝ ᱦᱚᱲ ᱠᱚ ᱵᱷᱤᱛᱤᱨ ᱨᱮ ᱡᱟᱦᱟᱸ ᱟᱞᱮ ᱫᱚ ᱢᱤᱫᱴᱟᱝ ᱡᱮᱞᱟ ᱨᱮᱱ ᱦᱚᱲ ᱠᱟᱱᱟᱞᱮ, ᱱᱚᱣᱟ ᱢᱤᱫᱴᱟᱝ ᱢᱚᱱᱮ ᱵᱷᱤᱛᱤᱨ ᱨᱮ ᱩᱭᱦᱟᱹᱨ ᱦᱤᱡᱩᱜᱼᱟ, ᱦᱚᱲᱟᱜ ᱜᱚᱨᱵᱚ ᱠᱚ ᱟᱹᱭᱠᱟᱹᱣᱟ᱾ ᱛᱚ ᱟᱞᱮ ᱢᱤᱫᱴᱟᱝ ᱡᱮᱞᱟ ᱨᱮᱱ ᱠᱟᱱᱟᱞᱮ, ᱱᱩᱱᱟᱹᱜ ᱥᱟᱸᱜᱮ ᱟᱞᱮ ᱢᱮᱱᱟᱜ ᱟᱠᱟᱫ ᱞᱮᱭᱟ᱾ ᱪᱟᱦᱮ ᱥᱟᱱᱛᱟᱲ ᱦᱚᱲ ᱦᱩᱭᱩᱜ ᱪᱮ ᱱᱩᱠᱩ ᱢᱩᱱᱰᱟ ᱠᱚ, ᱦᱚ ᱠᱚ, ᱡᱟᱦᱟᱸᱭ ᱜᱮ, ᱟᱞᱮ ᱱᱩᱱᱟᱹᱜ ᱥᱟᱸᱜᱮ ᱢᱮᱱᱟᱜ ᱟᱠᱟᱫ ᱞᱮᱭᱟ, ᱟᱞᱮᱭᱟᱜ ᱡᱮᱞᱟ ᱨᱮᱫᱚ ᱟᱞᱮ ᱞᱮ ᱥᱟᱸᱜᱮ ᱜᱮᱭᱟ᱾ ᱦᱮᱸ ᱪᱮ? ᱱᱚᱣᱟ ᱦᱚᱸ ᱛᱟᱠᱚ ᱢᱤᱫᱴᱟᱝ ᱦᱟᱹᱴᱤᱧᱚᱜᱼᱟ, ᱵᱩᱡᱷᱟᱹᱣ ᱪᱮ? ᱱᱚᱣᱟ ᱡᱩᱢᱤᱫ ᱦᱚᱸ ᱨᱟᱹᱯᱩᱫᱚᱜᱼᱟ᱾ ᱱᱚᱣᱟ ᱦᱚᱸ ᱧᱮᱞᱚᱜᱚᱜ ᱠᱟᱱᱟ᱾ ᱚᱱᱟ ᱥᱟᱶᱛᱮ ᱡᱩᱫᱤ ᱱᱚᱰᱮ ᱯᱚᱡᱮᱴᱤᱵᱷ ᱫᱨᱤᱥᱴᱤ ᱛᱮᱵᱚ ᱧᱮᱞᱟ, ᱢᱮᱱᱠᱷᱟᱱ ᱟᱹᱰᱤᱜᱟᱱ ᱦᱚᱲ ᱠᱚ ᱟᱱᱟᱴᱚᱜ ᱠᱟᱱ ᱜᱮᱭᱟ, ᱵᱟᱝ ᱢᱮᱱᱛᱮ ᱵᱟᱝᱜᱮ, ᱦᱤᱡᱩᱜ ᱥᱮᱱᱚᱜ ᱨᱮ, ᱦᱮᱰᱠᱩᱣᱟᱴᱚᱨ ᱥᱮᱱᱚᱜ ᱨᱮ, ᱦᱮᱸ ᱥᱮ, ᱦᱮᱰᱠᱩᱣᱟᱴᱚᱨ ᱥᱮᱱᱚᱜ ᱨᱮᱠᱚ ᱟᱱᱟᱴᱚᱜ ᱠᱟᱱ ᱜᱮᱭᱟ᱾ ᱢᱮᱱᱠᱷᱟᱱ ᱚᱱᱟ ᱚᱱᱩᱥᱟᱨ ᱛᱮ ᱥᱚᱨᱠᱟᱨ ᱦᱚᱸ ᱯᱷᱮᱥᱤᱞᱤᱴᱤ ᱵᱟᱭ ᱮᱢ ᱫᱟᱲᱮᱭᱟᱠᱚ ᱠᱟᱱᱟ, ᱡᱟᱦᱟᱸ ᱤᱫᱤ ᱠᱟᱛᱮ ᱢᱤᱫᱴᱟᱝ ᱦᱚᱲ ᱦᱮᱰᱠᱩᱣᱟᱴᱚᱨ ᱜᱮ ᱥᱮᱱᱚᱜ ᱦᱩᱭᱟᱭ ᱠᱟᱱᱟ᱾ ᱢᱚᱱᱮ ᱠᱚᱨᱚ ᱢᱮᱰᱤᱠᱟᱞ ᱨᱮᱱᱟᱜ ᱠᱟᱛᱷᱟ ᱵᱚ ᱢᱮᱱᱟ, ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱟᱞ ᱠᱚᱞᱮᱡᱽ ᱢᱮᱱᱟᱜ ᱟᱠᱟᱫ, ᱦᱮᱸ ᱪᱮ? ᱚᱸᱰᱮ ᱢᱤᱫᱴᱟᱝ ᱵᱮᱥ ᱵᱮᱵᱚᱥᱛᱷᱟ ᱢᱮᱱᱟᱜᱼᱟ, ᱰᱤᱥᱴᱨᱤᱠᱴ ᱦᱮᱰᱠᱩᱣᱟᱴᱚᱨ ᱨᱮ ᱢᱮᱱᱟᱜ ᱟᱠᱟᱫ᱾ ᱚᱱᱠᱟᱱ ᱢᱮᱰᱤᱠᱟᱞ ᱨᱟᱭᱨᱚᱝᱯᱩᱨ ᱨᱮ ᱵᱮᱱᱟᱣ ᱫᱟᱲᱮᱭᱟᱜᱼᱟᱭ, ᱪᱮ ᱠᱚᱨᱚᱧᱡᱤᱭᱟᱹ ᱨᱮ ᱵᱮᱱᱟᱣ ᱫᱟᱲᱮᱭᱟᱜᱼᱟᱭ, ᱟᱨ ᱡᱟᱦᱟᱸ ᱥᱚᱵ ᱰᱤᱵᱷᱤᱡᱚᱱ ᱢᱮᱱᱟᱜ ᱟᱠᱟᱫ, ᱚᱱᱟ ᱠᱚᱨᱮ ᱦᱚᱸᱠᱚ ᱵᱮᱱᱟᱣ ᱫᱟᱲᱮᱭᱟᱜ ᱜᱮᱭᱟ᱾ ᱯᱩᱭᱥᱟᱹ ᱨᱮᱱᱟᱜ ᱫᱚ ᱚᱵᱷᱟᱵᱽ ᱵᱟᱹᱱᱩᱜ ᱟᱠᱟᱫ᱾ ᱡᱟᱦᱟᱸ ᱪᱮ DMF fund ᱦᱚᱸ ᱚᱸᱰᱮ ᱢᱤᱫᱴᱟᱝ ᱢᱮᱱᱟᱜ ᱟᱠᱟᱫ᱾ ᱦᱮᱸ ᱡᱮ, ᱢᱮᱱᱠᱷᱟᱱ ᱚᱱᱟ ᱠᱚᱫᱚ ᱵᱟᱠᱚ ᱵᱮᱱᱟᱣᱟ᱾ ᱟᱨ ᱢᱚᱭᱩᱨᱵᱷᱚᱸᱡᱽ ᱟᱠᱚ ᱦᱟᱹᱴᱤᱧ ᱞᱟᱹᱜᱤᱫ ᱠᱚ ᱨᱤᱠᱟᱹᱭᱟ᱾ ᱟᱨ ᱱᱚᱰᱮ ᱡᱩᱫᱤ ᱧᱮᱞᱟᱵᱚ, ᱢᱚᱭᱩᱨᱵᱷᱚᱸᱡᱽ ᱦᱟᱹᱴᱤᱧ ᱞᱟᱹᱜᱤᱫ ᱚᱠᱚᱭ ᱠᱚ ᱰᱤᱢᱟᱱᱰ ᱮᱜᱼᱟ? ᱰᱤᱢᱟᱱᱰ ᱮᱜᱼᱟ ᱠᱚ ᱠᱤᱪᱷᱤ ᱜᱟᱱ ᱡᱟᱦᱟᱸᱭ ᱠᱚ ᱟᱹᱫᱤᱵᱟᱹᱥᱤ ᱦᱚᱲ ᱠᱚ ᱵᱟᱝ ᱠᱟᱱᱟ, ᱢᱟᱱᱮ ᱵᱟᱦᱨᱮ ᱠᱷᱚᱱ ᱢᱟᱨᱣᱟᱲᱤ ᱠᱚᱠᱚ ᱦᱮᱡ ᱵᱚᱞᱚ ᱟᱠᱟᱱᱟ, ᱦᱮᱸ ᱪᱮ, ᱚᱯᱚᱨ ᱠᱟᱥᱴ ᱦᱚᱲ ᱠᱟᱱᱟ ᱠᱚ, ᱩᱱᱠᱩ ᱠᱚᱜᱮ ᱵᱤᱥᱛᱤ ᱠᱟᱛᱮ ᱱᱚᱣᱟ ᱠᱚ ᱰᱤᱢᱟᱱᱰ ᱮᱜᱼᱟ᱾ ᱟᱹᱫᱤᱵᱟᱹᱥᱤ ᱢᱟ ᱩᱠᱩᱨ ᱢᱤᱫᱴᱟᱝ ᱜᱟᱱ ᱦᱚᱸᱛᱚ ᱚᱱᱠᱟ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱫ ᱠᱷᱚᱱᱟᱜ ᱟᱱᱫᱳᱞᱚᱱ ᱦᱚᱸ ᱵᱟᱭ ᱦᱩᱭ ᱟᱠᱟᱱᱟ, ᱢᱮᱢᱳᱨᱮᱱᱰᱟᱢ ᱮᱢ ᱦᱚᱸ ᱵᱟᱭ ᱦᱩᱭ ᱟᱠᱟᱱᱟ᱾ ᱮᱱᱠᱷᱟᱱ ᱩᱱᱠᱩ ᱠᱚ ᱧᱮᱞᱮᱜᱼᱟ, ᱟᱫᱚ ᱡᱩᱫᱤ ᱱᱚᱰᱮ ᱰᱤᱥᱴᱨᱤᱠᱴ ᱵᱮᱱᱟᱣ ᱮᱱ ᱠᱷᱟᱱ, ᱦᱟᱯᱮ ᱱᱟᱜ, ᱡᱩᱫᱤ ᱱᱚᱰᱮ ᱰᱤᱥᱴᱨᱤᱠᱴ ᱵᱮᱱᱟᱣᱮᱱ ᱠᱷᱟᱱ ᱫᱚ, ᱟᱵᱚ ᱦᱚᱲ ᱢᱟ ᱵᱟᱲᱟᱭ ᱟᱠᱟᱫ ᱜᱮᱭᱟᱢ, ᱩᱱᱟᱹᱜ ᱫᱚᱠᱟᱱ ᱵᱟᱡᱟᱨ ᱵᱟᱠᱚ ᱵᱮᱱᱟᱣ ᱫᱟᱲᱮᱭᱟᱜᱼᱟ, ᱵᱤᱡᱽᱱᱮᱥ ᱨᱮ ᱵᱟᱠᱚ ᱵᱚᱞᱚ ᱟᱠᱟᱱ ᱜᱮᱭᱟ᱾ ᱮᱱᱠᱷᱟᱱ ᱩᱱᱠᱩ ᱠᱚ ᱧᱮᱞᱮᱫᱼᱟ, ᱟᱫᱚ ᱱᱚᱰᱮ ᱡᱩᱫᱤ ᱰᱤᱥᱴᱨᱤᱠᱴ ᱵᱮᱱᱟᱣᱮᱱᱟ, ᱮᱱᱠᱷᱟᱱ ᱫᱚ ᱟᱵᱚᱣᱟᱜ ᱵᱮᱯᱟᱨ ᱵᱟণᱤᱡᱽᱡᱚ ᱦᱚᱸ ᱵᱤᱥᱛᱤ ᱥᱮᱬᱟᱜᱼᱟ᱾ ᱚᱱᱟ ᱱᱚᱡᱚᱨ ᱨᱮ ᱫᱚᱦᱚ ᱠᱟᱛᱮ ᱱᱩᱠᱩ ᱢᱟᱨᱣᱟᱲᱤ ᱠᱚᱦᱚᱸ ᱚᱸᱰᱮ ᱠᱚ ᱰᱤᱢᱟᱱᱰ ᱮᱫᱼᱟ ᱵᱟᱨᱚᱢᱵᱟᱨ ᱫᱚ, ᱢᱟᱱᱮ ᱨᱟᱭᱨᱚᱝᱯᱩᱨ ᱢᱤᱫᱴᱟᱝ ᱰᱤᱥᱴᱨᱤᱠᱴ ᱵᱮᱱᱟᱜ ᱢᱟ ᱢᱮᱱᱛᱮ᱾ ᱟᱪᱪᱷᱟ ᱜᱚᱝᱠᱮ, ᱚᱱᱟ ᱢᱚᱭᱩᱨᱵᱷᱚᱸᱡᱽ ᱡᱮᱞᱟ ᱨᱮ ᱵᱚᱞᱮ ᱡᱟᱫᱟ ᱥᱚᱝᱠᱷᱭᱟ ᱚᱠᱚᱭᱟᱜ ᱢᱮᱱᱟᱜᱼᱟ? ᱟᱵᱚ ᱥᱟᱱᱛᱟᱲᱟᱜ ᱥᱮ ᱫᱤᱠᱩ ᱪᱷᱟᱹᱛᱤᱠᱟᱜ? ᱦᱮᱸ, ᱢᱚᱭᱩᱨᱵᱷᱚᱸᱡᱽ ᱨᱮᱫᱚ ᱥᱟᱱᱛᱟᱲ ᱠᱚᱣᱟᱜ ᱜᱮ ᱵᱤᱥᱛᱤ ᱢᱮᱱᱟᱜᱼᱟ᱾ ᱦᱮᱸ ᱪᱮ, ᱟᱨ ᱥᱟᱱᱛᱟᱲ ᱠᱚ ᱥᱟᱶ ᱥᱟᱶᱛᱮ ᱢᱤᱫᱴᱟᱝ ᱢᱚᱭᱩᱨᱵᱷᱚᱸᱡᱽ ᱫᱚ ᱥᱤᱰᱩᱞ ᱮᱨᱤᱭᱟ ᱠᱟᱱᱟ, ᱢᱟᱱᱮ ᱯᱚᱧᱪᱚᱢ ᱚᱱᱩᱥᱩᱪᱤ ᱚᱧᱪᱚᱞ ᱠᱟᱱᱟ, ᱢᱮᱱᱫᱚ ᱯᱩᱨᱟᱹ ᱟᱹᱫᱤᱵᱟᱹᱥᱤ ᱠᱚᱣᱟᱜ ᱮᱞᱟᱠᱟ ᱠᱟᱱᱟ᱾ ᱦᱮᱸ ᱪᱮ, ᱟᱨ ᱚᱱᱟ ᱨᱮᱫᱚ ᱵᱤᱥᱛᱤ ᱦᱚᱲ ᱠᱚᱜᱮ ᱢᱮᱱᱟᱜ ᱟᱠᱟᱫ ᱠᱚᱣᱟ, ᱟᱵᱚ ᱥᱟᱱᱛᱟᱲ ᱠᱚᱜᱮ, ᱟᱨ ᱵᱤᱥᱛᱤ ᱠᱟᱛᱮ ᱦᱚᱲ ᱜᱮ ᱢᱮᱱᱟᱜ ᱟᱠᱟᱫ ᱠᱚᱣᱟ᱾ ᱟᱨ ᱱᱩᱠᱩ ᱡᱮ ᱢᱩᱱᱰᱟ ᱠᱚ, ᱟᱨ ᱪᱮ ᱦᱚ ᱠᱚ, ᱱᱩᱠᱩ ᱠᱚ ᱢᱮᱱᱟᱜ ᱟᱠᱟᱫ ᱠᱚᱣᱟ᱾ ᱦᱮᱸ, ᱢᱮᱱᱠᱷᱟᱱ ᱚᱱᱠᱟ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱫ ᱠᱷᱚᱱᱟᱜ ᱫᱚ ᱢᱤᱫᱴᱟᱝ ᱦᱚᱸ ᱱᱤᱛᱚᱝ ᱵᱷᱳᱨ ᱫᱚ ᱢᱟᱱᱮ ᱵᱟᱭ ᱨᱟᱠᱟᱵ ᱟᱠᱟᱱᱟ ᱫᱚ ᱱᱚᱣᱟ ᱢᱚᱭᱩᱨᱵᱷᱚᱸᱡᱽ ᱦᱟᱹᱴᱤᱧᱚᱜ ᱢᱟ ᱢᱮᱱᱛᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱞᱮᱠᱤᱱ ᱢᱤᱫᱴᱮᱱ ᱠᱟᱛᱷᱟ ᱜᱚᱝᱠᱮ, ᱢᱤᱫᱴᱮᱱ ᱥᱟᱣᱟᱞ ᱟᱨᱦᱚᱸ ᱨᱟᱠᱟᱵᱚᱜ ᱠᱟᱱᱟ᱾ ᱟᱪᱪᱷᱟ, ᱩᱱᱟᱹᱜ ᱦᱚᱲ ᱡᱟᱫᱟ ᱢᱮᱱᱟᱜ ᱯᱮᱭᱟ ᱩᱲᱤᱥᱥᱟ ᱨᱮ, ᱛᱚ ᱚᱱᱠᱟ ᱦᱚᱲ ᱠᱚ ᱡᱟ ᱥᱚᱦᱚᱨ ᱠᱚᱨᱮ ᱚᱱᱠᱟᱱᱟᱜ ᱞᱟᱹᱴᱩ ᱞᱟᱹᱴᱩ ᱫᱚᱠᱟᱱ ᱪᱮᱠᱟᱛᱮ ᱵᱟᱭ ᱧᱮᱞ ᱧᱟᱢ? ᱦᱮᱸ, ᱵᱟᱹᱞᱤᱧ ᱟᱸᱡᱚᱢ ᱴᱷᱤᱠᱟᱹ ᱞᱮᱜᱼᱟ᱾ ᱦᱮᱞᱳ, ᱵᱟᱭ ᱟᱸᱡᱚᱢ ᱴᱷᱤᱠᱟᱹ ᱞᱮᱱᱟ ᱛᱟᱹᱵᱤᱱ ᱨᱚᱲ᱾ ᱦᱮᱸ, ᱵᱟᱝ ᱟᱸᱡᱚᱢ ᱴᱷᱤᱠᱟᱹ ᱞᱮᱱᱟ ᱥᱮ, ᱯᱷᱳᱱ ᱦᱮᱡ ᱧᱚᱜ ᱞᱮᱱᱟ ᱥᱮ ᱜᱚᱝᱠᱮ᱾ ᱛᱚ ᱢᱮᱱᱮᱫ ᱠᱟᱱᱟᱞᱤᱧ, ᱡᱟᱦᱟᱸ ᱥᱚᱦᱚᱨ ᱠᱚᱨᱮ ᱭᱟ ᱡᱟᱦᱟᱸ ᱟᱛᱳ ᱠᱚᱨᱮ ᱦᱚᱲ ᱠᱚᱣᱟᱜ ᱭᱟ ᱫᱚᱠᱟᱱ ᱭᱟ ᱚᱱᱠᱟᱱᱟᱜ ᱵᱤᱡᱽᱱᱮᱥ ᱪᱤᱠᱟᱛᱮ ᱵᱟᱭ ᱧᱮᱞ ᱧᱟᱢᱚᱜ ᱠᱟᱱᱟ? ᱱᱤᱭᱟᱹ ᱟᱹᱰᱤ ᱦᱟᱦᱟᱲᱟ ᱟᱹᱭᱠᱟᱹᱣ ᱱᱟ, ᱟᱯᱮ ᱫᱤᱥᱚᱢ ᱤᱧ ᱪᱟᱞᱟᱣ ᱞᱮᱱ ᱜᱮᱭᱟ᱾ ᱦᱮᱸ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱟᱵᱚ ᱦᱚᱲ ᱠᱚ ᱵᱤᱡᱽᱱᱮᱥ ᱵᱮᱯᱟᱨ ᱨᱮ ᱩᱱᱟᱹᱜ ᱵᱟᱝ ᱠᱚ ᱵᱚᱞᱚ ᱟᱠᱟᱱᱟ᱾ ᱦᱮᱸ ᱪᱮ, ᱵᱟᱡᱟᱨ ᱨᱮᱦᱚᱸ ᱡᱩᱫᱤᱢ ᱧᱮᱞᱟ, ᱟᱹᱰᱤ ᱠᱚᱢ ᱜᱮ ᱥᱟᱱᱛᱟᱲ ᱠᱚ ᱪᱮ ᱟᱵᱚ ᱟᱹᱫᱤᱵᱟᱹᱥᱤ ᱠᱚ ᱫᱚᱠᱟᱱᱮᱢ ᱧᱟᱢᱟ, ᱟᱹᱰᱤ ᱠᱚᱢ ᱜᱮᱢ ᱧᱟᱢᱟ᱾ ᱟᱨ ᱚᱱᱟ ᱠᱚᱨᱮ ᱦᱚᱸ ᱡᱮᱛᱮ ᱢᱟᱨᱣᱟᱲᱤ ᱠᱚᱠᱚ ᱦᱮᱡ ᱵᱟᱥᱟ ᱟᱠᱟᱱᱟ, ᱦᱮᱸ ᱪᱮ, ᱵᱟᱦᱨᱮ ᱵᱟᱦᱨᱮ ᱠᱷᱚᱱ ᱦᱚᱲ ᱠᱚᱠᱚ ᱦᱮᱡ ᱵᱟᱥᱟ ᱟᱠᱟᱱᱟ, ᱦᱳᱴᱮᱞ ᱠᱚ ᱵᱮᱱᱟᱣ ᱟᱠᱟᱫᱼᱟ, ᱦᱮᱸ, ᱢᱟᱨᱟᱝ ᱢᱟᱨᱟᱝ ᱫᱚᱠᱟᱱ, ᱥᱚᱯᱤᱝ ᱢᱚᱞ ᱠᱚ ᱵᱮᱱᱟᱣ ᱟᱠᱟᱫᱼᱟ, ᱱᱩᱠᱩ ᱜᱮᱠᱚ ᱠᱚᱵᱽᱡᱟ ᱟᱠᱟᱫᱼᱟ᱾ ᱟᱵᱚ ᱦᱚᱲ ᱫᱚ ᱚᱱᱠᱟ ᱵᱟᱹᱱᱩᱜᱼᱟ, ᱢᱟᱱᱮ ᱵᱟᱠᱚ ᱦᱮᱡ ᱵᱚᱞᱚ ᱟᱠᱟᱱᱟ ᱱᱤᱛᱚᱝ ᱵᱷᱳᱨ᱾ ᱢᱮᱱᱠᱷᱟᱱ ᱫᱚ ᱵᱮᱯᱟᱨ ᱵᱟᱹᱱᱤᱡᱽ ᱨᱮ ᱟᱵᱚ ᱦᱚᱲ ᱫᱚᱠᱚ ᱛᱟᱭᱚᱢ ᱜᱮᱭᱟ, ᱦᱮᱸ ᱪᱮ, ᱛᱟᱭᱚᱢ ᱜᱮᱭᱟ ᱠᱚ᱾ ᱚᱱᱟᱛᱮ ᱟᱵᱚᱨᱤᱱ ᱦᱚᱲ ᱫᱚ ᱢᱟᱱᱮ ᱪᱟᱥᱵᱟᱥ ᱠᱟᱛᱮ ᱟᱹᱥᱩᱞᱚᱜ ᱦᱚᱲ ᱠᱟᱱᱟ ᱠᱚ ᱛᱚ, ᱠᱷᱟᱴᱟᱜ ᱟᱞᱮ ᱡᱚᱢ ᱟᱞᱮ, ᱦᱮᱸ ᱪᱮ, ᱫᱩᱲᱩᱵ ᱠᱟᱛᱮ ᱢᱤᱫᱴᱟᱝ ᱵᱮᱯᱟᱨ ᱛᱮᱦᱚᱸ ᱟᱢ ᱪᱟᱥ ᱠᱷᱚᱱ ᱰᱷᱮᱨ ᱯᱩᱭᱥᱟᱹᱢ ᱟᱨᱡᱟᱣ ᱫᱟᱲᱮᱭᱟᱜᱼᱟ, ᱱᱚᱣᱟ ᱦᱚᱲ ᱠᱚ ᱵᱷᱤᱛᱤᱨ ᱨᱮ ᱫᱷᱟᱨᱚᱱᱟ ᱵᱟᱭ ᱵᱚᱞᱚ ᱟᱠᱟᱱᱟ, ᱪᱮ ᱱᱚᱣᱟ ᱪᱤᱱᱛᱟᱹ ᱫᱷᱟᱨᱟ ᱵᱟᱭ ᱵᱚᱞᱚ ᱟᱠᱟᱱᱟ᱾ ᱱᱤᱛᱚᱝ ᱵᱟᱹᱭ ᱵᱟᱹᱭ ᱛᱮ ᱵᱚᱞᱚ ᱤᱫᱤᱜ ᱠᱟᱱᱟ, ᱠᱚᱲᱟ ᱠᱚᱠᱚ ᱚᱰᱚᱠᱚᱜ ᱠᱟᱱᱟ, ᱟᱹᱰᱤ ᱟᱭᱢᱟ ᱦᱩᱰᱤᱧ ᱦᱩᱰᱤᱧ ᱵᱤᱡᱽᱱᱮᱥ ᱠᱚ ᱱᱟᱜ ᱧᱮᱞ ᱧᱟᱢ ᱤᱫᱤᱜ ᱠᱟᱱ ᱜᱮᱭᱟ᱾ ᱞᱮᱠᱤᱱ ᱪᱟᱥ ᱠᱚᱨᱮᱱᱟᱜ ᱡᱤᱠᱤᱨ ᱞᱮᱫᱟ, ᱱᱤᱛᱚᱜ ᱨᱚᱲ ᱞᱮᱫᱟ, ᱪᱟᱥ ᱢᱟ ᱚᱱᱛᱮᱱᱟᱜ ᱩᱲᱤᱥᱥᱟ ᱨᱮ ᱚᱱᱟ ᱚᱱᱠᱟ ᱵᱟᱹᱞᱤᱧ ᱟᱱᱫᱟᱡᱽ ᱞᱮᱫᱟ ᱚᱱᱛᱮ ᱪᱟᱥ ᱦᱩᱭᱩᱜ ᱠᱟᱱᱟ᱾ ᱚᱱᱛᱮ ᱢᱤᱫᱴᱮᱱ ᱟᱭᱢᱟ ᱵᱩᱨᱩ ᱮᱞᱟᱠᱟ ᱠᱟᱱᱟ, ᱩᱱᱟᱹᱜ ᱠᱷᱮᱛ ᱵᱤᱞᱟᱹᱱ ᱵᱟᱹᱭᱦᱟᱹᱲ ᱦᱚᱸ ᱵᱟᱹᱱᱩᱜᱼᱟ ᱚᱱᱟ ᱠᱚᱨᱮ, ᱪᱮᱠᱟᱛᱮ ᱪᱟᱥ ᱫᱚ ᱦᱩᱭ ᱫᱟᱲᱮᱭᱟᱜᱼᱟ? ᱵᱟᱝ ᱦᱩᱭᱩᱜ ᱠᱟᱱ ᱜᱮᱭᱟ, ᱪᱟᱥ ᱫᱚᱠᱚ ᱪᱟᱥᱮᱫ ᱜᱮᱭᱟ ᱦᱚᱲ, ᱟᱨ ᱪᱟᱥ ᱛᱮᱜᱮ ᱛᱚᱠᱚ ᱟᱹᱥᱩᱞᱚᱜ ᱠᱟᱱᱟ, ᱟᱨ ᱵᱟᱠᱷᱟᱡ ᱫᱚ ᱪᱮᱫ? ᱟᱨ ᱢᱟᱱᱮ ᱵᱟᱦᱨᱮ ᱠᱟᱹᱢᱤ ᱠᱚᱠᱚ ᱪᱟᱞᱟᱜᱼᱟ ᱠᱚᱲᱟ ᱠᱚ, ᱡᱩᱣᱟᱹᱱ ᱠᱚ ᱟᱹᱰᱤ ᱵᱟᱦᱨᱮ ᱠᱚᱦᱚᱸ ᱠᱚ ᱪᱟᱞᱟᱜ ᱜᱮᱭᱟ, ᱪᱟᱥ ᱠᱟᱹᱢᱤ ᱛᱮᱜᱮ ᱠᱚ ᱟᱹᱥᱩᱞᱚᱜ ᱠᱟᱱᱟ᱾ ᱢᱩᱠᱷᱭᱚᱛᱚ ᱦᱩᱭᱩᱜ ᱠᱟᱱᱟ ᱪᱟᱹᱥᱤ ᱦᱚᱲ ᱠᱟᱱᱟ ᱠᱚ ᱡᱮᱛᱮ, ᱦᱮᱸ ᱪᱮ? ᱚᱱᱟ ᱵᱟᱹᱫᱽ ᱵᱟᱹᱭᱦᱟᱹᱲ ᱠᱚᱨᱮ ᱜᱮ ᱥᱤᱛᱩᱝ ᱠᱷᱮᱯ ᱦᱚᱸᱠᱚ ᱪᱟᱥ ᱜᱮᱭᱟ ᱚᱠᱟ ᱛᱟᱨᱟ ᱛᱟᱨᱟ ᱮᱨᱤᱭᱟ ᱠᱚᱨᱮ, ᱟᱨ ᱛᱟᱨᱟ ᱛᱟᱨᱟ ᱨᱮᱫᱚ ᱱᱚᱣᱟ ᱡᱚ ᱡᱟᱹᱯᱩᱫ ᱠᱷᱮᱯ ᱜᱮ ᱡᱟᱦᱟᱸ ᱱᱟᱜ ᱪᱟᱥ ᱦᱩᱭᱩᱜ ᱠᱟᱱᱟ, ᱱᱚᱣᱟ ᱪᱟᱥ ᱜᱮ ᱦᱩᱭᱩᱜᱼᱟ᱾ ᱟᱹᱰᱤ ᱜᱟᱱ ᱚᱱᱟ ᱠᱚᱛᱮ ᱦᱚᱸ, ᱢᱟᱱᱮ ᱦᱩᱲᱩ ᱠᱚᱦᱚᱸ ᱠᱚ ᱟᱹᱠᱷᱨᱤᱧ ᱜᱮᱭᱟ ᱟᱹᱰᱤ ᱦᱚᱲ, ᱚᱱᱟ ᱠᱟᱛᱮ ᱜᱮᱠᱚ ᱟᱹᱥᱩᱞᱚᱜ ᱠᱟᱱᱟ᱾ ᱟᱵᱚᱣᱟᱜ ᱫᱚ ᱪᱮᱫ ᱪᱤᱠᱟᱹᱜ ᱠᱟᱱᱟ ᱪᱮ, ᱟᱵᱚ ᱫᱚ ᱢᱟᱱᱮ ᱠᱷᱟᱴᱟᱜ ᱟᱵᱚ, ᱡᱚᱢ ᱟᱵᱚ, ᱱᱚᱣᱟ ᱜᱮᱵᱚ ᱵᱟᱲᱟᱭ ᱟᱠᱟᱜᱼᱟ᱾ ᱢᱮᱱᱠᱷᱟᱱ ᱵᱟᱝ ᱠᱷᱟᱴᱟᱣ ᱠᱟᱛᱮ ᱡᱚᱢ ᱫᱚ ᱟᱵᱚ ᱦᱚᱸ ᱢᱤᱫᱴᱟᱝ ᱚᱯᱚᱢᱟᱱ ᱡᱚᱱᱚᱠ ᱵᱚ ᱵᱩᱡᱷᱟᱹᱣᱟ, ᱦᱮᱸ ᱪᱮ? ᱢᱟᱱᱮ ᱯᱷᱤᱨᱤ ᱠᱟ ᱠᱷᱟᱱᱟ, ᱢᱮᱱᱠᱷᱟᱱ ᱱᱚᱣᱟ ᱦᱚᱸ ᱢᱤᱫᱴᱟᱝ ᱚᱯᱚᱢᱟᱱ ᱜᱮ ᱵᱩᱡᱷᱟᱹᱜᱼᱟ ᱟᱵᱚ ᱞᱟᱹᱜᱤᱫ ᱫᱚ᱾ ᱚᱱᱟᱛᱮ ᱱᱚᱣᱟ ᱦᱚᱸ ᱚᱠᱟ ᱨᱮᱫᱚ ᱵᱟᱝ ᱚᱠᱟᱨᱮ ᱢᱤᱫᱴᱟᱝ ᱡᱮᱱᱮᱴᱤᱠᱟᱞ ᱟᱵᱚ ᱵᱷᱤᱛᱤᱨ ᱨᱮ ᱢᱮᱱᱟᱜ ᱟᱠᱟᱫ ᱜᱮᱭᱟ᱾ ᱫᱚ ᱟᱵᱚ ᱠᱷᱟᱴᱟᱜ ᱟᱵᱚ ᱛᱚᱵᱮ ᱮᱱᱟᱝ ᱡᱚᱢ ᱫᱚ ᱧᱟᱢᱚᱜᱼᱟ᱾ ᱚᱱᱟᱛᱮ ᱦᱟᱲᱟᱢ ᱦᱟᱲᱟᱢ ᱦᱚᱲ ᱠᱚᱠᱚ ᱞᱟᱹᱭᱟ, "ᱵᱟᱹᱵᱩ ᱵᱟᱢ ᱠᱷᱟᱴᱟᱜᱼᱟ, ᱡᱚᱢ ᱵᱟᱢ ᱧᱟᱢᱟ᱾" ᱚᱱᱮ ᱚᱱᱠᱟ ᱢᱤᱫᱴᱟᱝ ᱠᱟᱦᱟᱵᱚᱛ ᱠᱚᱦᱚᱸ ᱠᱚ ᱢᱮᱱᱟᱜ ᱜᱮᱭᱟ ᱟᱹᱰᱤᱜᱟᱱ᱾ ᱟᱨ ᱟᱵᱚᱨᱤᱱ ᱦᱚᱲ ᱱᱚᱣᱟ ᱵᱟᱠᱚ ᱥᱮᱬᱟ ᱟᱠᱟᱫ ᱫᱚ, ᱟᱵᱚ ᱢᱤᱫᱴᱟᱝ ᱫᱩᱲᱩᱵ ᱠᱟᱛᱮᱫ, ᱢᱮᱱᱫᱚ ᱫᱚᱠᱟᱱ ᱠᱟᱛᱮᱫ ᱦᱚᱸ ᱢᱤᱫᱴᱟᱝ ᱫᱩᱲᱩᱵ ᱠᱟᱛᱮᱫ ᱚᱸᱰᱮ ᱪᱟᱥ ᱠᱷᱚᱱ ᱦᱚᱸ ᱰᱷᱮᱨ ᱯᱩᱭᱥᱟᱹ ᱵᱚ ᱟᱨᱡᱟᱣ ᱫᱟᱲᱮᱭᱟᱜᱼᱟ, ᱱᱚᱣᱟ ᱟᱹᱣᱨᱤ ᱠᱚ ᱥᱮᱬᱟᱭᱟ᱾ ᱦᱮᱸ ᱥᱮ? ᱡᱚᱢᱤᱱ ᱢᱮᱱᱟᱜᱼᱟ ᱟᱵᱚ ᱴᱷᱮᱱ, ᱠᱷᱟᱴᱟᱜ ᱠᱟᱱᱟ ᱠᱚ, ᱡᱚᱢᱮᱜᱼᱟ ᱠᱚ᱾ ᱴᱷᱤᱠ, ᱴᱷᱤᱠ᱾ ᱟᱨ ᱢᱤᱫᱴᱮᱱ ᱱᱤᱭᱟᱹ ᱠᱟᱛᱷᱟ ᱜᱮ ᱟᱨᱦᱚᱸ ᱠᱩᱞᱤ ᱨᱟᱠᱟᱵ ᱮᱱᱟ, ᱚᱱᱠᱟ ᱥᱟᱣᱟᱞ ᱜᱮ ᱨᱟᱠᱟᱵ ᱮᱱᱟ᱾ ᱟᱪᱪᱷᱟ, ᱩᱱᱠᱩ ᱡᱚ ᱢᱚᱭᱩᱨᱵᱷᱚᱸᱡᱽ ᱵᱟᱨ ᱵᱷᱟᱜᱽ ᱨᱮ ᱦᱟᱹᱴᱤᱧ ᱠᱚ ᱢᱮᱱᱮᱫ ᱠᱟᱱ ᱛᱟᱦᱮᱸᱜᱼᱟ, ᱯᱟᱥᱮᱡ ᱩᱱᱠᱩ ᱠᱚ ᱵᱟᱹᱲᱦᱤᱭᱟᱹ ᱠᱚ ᱦᱩᱫᱤᱥᱮᱫ ᱠᱟᱱ ᱛᱟᱦᱮᱸᱫ, ᱯᱟᱥᱮᱡ ᱚᱱᱟᱛᱮ ᱟᱨ ᱢᱚᱭᱩᱨᱵᱷᱚᱸᱡᱽ ᱵᱟᱹᱲᱦᱤᱭᱟᱹ ᱰᱮᱵᱷᱞᱚᱯᱢᱮᱱᱴ ᱦᱤᱡᱩᱜ ᱠᱟᱱ ᱵᱟᱨ ᱡᱮᱞᱟ ᱨᱮ ᱵᱷᱟᱜᱽ ᱞᱮᱱᱠᱷᱟᱱ ᱰᱮᱵᱷᱞᱚᱯ ᱦᱩᱭᱩᱜ, ᱩᱱᱠᱩᱣᱟᱜ ᱜᱩᱱ ᱚᱱᱩᱥᱟᱨ ᱛᱮ᱾ ᱱᱤᱭᱟᱹ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱵᱟᱝ, ᱱᱚᱣᱟ ᱡᱟᱦᱟᱸ ᱢᱮᱱᱮᱫᱼᱟ, ᱱᱚᱣᱟ ᱫᱚ ᱮᱠᱫᱚᱢ, ᱢᱟᱱᱮ, ᱱᱚᱣᱟ ᱠᱟᱛᱷᱟ ᱨᱮ ᱤᱧᱟᱹᱜ ᱥᱚᱦᱚᱢᱚᱛᱤ ᱵᱟᱹᱱᱩᱜᱼᱟ᱾ ᱪᱮᱫᱟᱜ ᱪᱮ ᱢᱚᱭᱩᱨᱵᱷᱚᱸᱡᱽ ᱢᱟᱨᱟᱝ ᱰᱤᱥᱴᱨᱤᱠᱴ ᱠᱟᱱᱟ ᱢᱮᱱᱛᱮ ᱰᱮᱵᱷᱞᱚᱯ ᱵᱟᱹᱱᱩᱜᱼᱟ, ᱱᱚᱣᱟ ᱫᱚ ᱵᱮᱠᱟᱨ ᱠᱟᱛᱷᱟ ᱠᱟᱱᱟ, ᱵᱚᱠᱵᱟᱥ ᱠᱟᱱᱟ᱾ ᱦᱮᱸ ᱪᱮ, ᱱᱚᱣᱟ ᱫᱚ ᱯᱨᱚᱯᱳᱡᱮᱱᱰᱟ ᱠᱟᱱᱟ᱾ ᱪᱮᱠᱟᱛᱮ ᱮᱴᱟᱜ ᱰᱤᱥᱴᱨᱤᱠᱴ ᱠᱚ, ᱡᱟᱦᱟᱸ ᱰᱤᱥᱴᱨᱤᱠᱴ ᱠᱚᱨᱮ ᱦᱩᱰᱤᱧ ᱦᱩᱰᱤᱧ ᱰᱤᱥᱴᱨᱤᱠᱴ ᱢᱮᱱᱟᱜᱼᱟ, ᱦᱮᱸ ᱥᱮ, ᱯᱚᱯᱩᱞᱮᱥᱚᱱ ᱠᱚ ᱠᱚᱢ ᱜᱮᱭᱟ, ᱦᱩᱰᱤᱧ ᱰᱤᱥᱴᱨᱤᱠᱴ ᱠᱟᱱᱟ ᱟᱡᱟᱜ ᱵᱷᱳᱜᱳᱞᱤᱠ ᱠᱷᱮᱛᱨᱚ ᱨᱮ, ᱚᱱᱟ ᱠᱚᱨᱮ ᱛᱤᱱᱟᱹᱜ ᱵᱤᱠᱟᱥ ᱠᱚ ᱵᱤᱠᱟᱥ ᱟᱠᱟᱫ, ᱦᱮᱸ ᱥᱮ ᱵᱟᱝ? ᱟᱢ ᱡᱩᱫᱤ ᱧᱮᱞᱟᱢ ᱮᱴᱟᱜ ᱰᱤᱥᱴᱨᱤᱠᱴ ᱠᱚ ᱛᱤᱱᱟᱹᱜ ᱵᱤᱠᱟᱥ ᱦᱩᱭ ᱟᱠᱟᱱᱟ, ᱵᱤᱠᱟᱥ ᱵᱟᱹᱱᱩᱜ ᱟᱠᱟᱫᱼᱟ, ᱢᱟᱱᱮ ᱦᱚᱲ ᱵᱟᱠᱚ ᱩᱛᱱᱟᱹᱣ ᱟᱠᱟᱱᱟ, ᱱᱤᱛᱚᱝ ᱦᱚᱸ ᱦᱚᱲ ᱚᱱᱠᱟ ᱜᱮ ᱢᱮᱱᱟᱜ ᱟᱠᱟᱫ ᱠᱚᱣᱟ᱾ ᱦᱮᱸ ᱪᱮ, ᱚᱱᱟ ᱥᱛᱚᱨ ᱨᱮᱜᱮ ᱢᱮᱱᱟᱜ ᱟᱠᱟᱫ ᱠᱚᱣᱟ, ᱜᱟᱹᱨᱤᱵᱤ ᱥᱛᱚᱨ ᱨᱮᱜᱮ ᱢᱮᱱᱟᱜ ᱟᱠᱟᱫ ᱠᱚᱣᱟ᱾ ᱱᱚᱣᱟ ᱫᱚ ᱵᱚᱠᱵᱟᱥ ᱠᱟᱛᱷᱟ ᱠᱟᱱᱟ᱾ ᱱᱩᱠᱩ ᱡᱟᱦᱟᱸ ᱠᱚ ᱢᱮᱱᱮᱫ ᱫᱚ ᱰᱮᱵᱷᱞᱚᱯ ᱦᱩᱭᱩᱜᱼᱟ, ᱢᱟᱱᱮ ᱠᱚᱞᱮᱠᱴᱚᱨ ᱤᱭᱟᱹ ᱵᱚ ᱧᱟᱢᱟ, ᱡᱚᱛᱚᱣᱟᱜ ᱠᱟᱹᱢᱤ ᱦᱩᱭᱩᱜᱼᱟ, ᱱᱚᱣᱟ ᱫᱚ ᱵᱮᱠᱟᱨ ᱠᱟᱛᱷᱟ ᱠᱟᱱᱟ, ᱵᱚᱠᱵᱟᱥ ᱠᱟᱛᱷᱟ ᱠᱟᱱᱟ, ᱮᱠᱫᱚᱢ ᱵᱚᱠᱵᱟᱥ ᱠᱟᱛᱷᱟ ᱠᱟᱱᱟ᱾ ᱪᱮᱠᱟᱛᱮ ᱡᱟᱦᱟᱸ ᱨᱮ ᱦᱩᱰᱤᱧ ᱰᱤᱥᱴᱨᱤᱠᱴ ᱢᱮᱱᱟᱜᱼᱟ, ᱚᱱᱟ ᱠᱚᱨᱮ ᱦᱚᱸ ᱵᱟᱭ ᱧᱮᱞ ᱟᱠᱟᱱ ᱫᱚ᱾ ᱦᱮᱸ, ᱟᱫᱚ ᱜᱚᱝᱠᱮ, ᱩᱱᱠᱩ ᱦᱚᱸ ᱚᱞ ᱯᱟᱲᱦᱟᱣ ᱦᱚᱲ ᱠᱟᱱᱟ ᱠᱚ, ᱱᱮᱛᱟ ᱦᱚᱲ ᱠᱟᱱᱟ ᱠᱚ, ᱞᱟᱹᱴᱩ ᱞᱟᱹᱴᱩ ᱩᱱᱠᱩ ᱠᱚᱴᱷᱮᱱ ᱯᱚᱫᱽ ᱢᱮᱱᱟᱜᱼᱟ, ᱩᱱᱠᱩ ᱡᱟᱦᱟᱱᱟᱜ ᱦᱩᱫᱤᱥ ᱠᱟᱛᱮ ᱭᱟ ᱡᱟᱦᱟᱱᱟᱜ ᱜᱩᱱᱟᱹᱱ ᱠᱟᱛᱮ ᱱᱤᱭᱟᱹ ᱠᱟᱛᱷᱟ ᱠᱚ ᱨᱟᱠᱟᱵᱟ ᱥᱮ, ᱩᱱᱠᱩ ᱫᱚ ᱚᱱᱠᱟ ᱞᱮᱞᱦᱟ ᱠᱟᱛᱷᱟ ᱵᱟᱠᱚ ᱜᱩᱱᱟᱹᱱᱚᱜᱼᱟ ᱥᱮ ᱜᱚᱝᱠᱮ? ᱵᱟᱝ, ᱱᱚᱣᱟ ᱦᱩᱭᱩᱜ ᱠᱟᱱᱟ, ᱧᱮᱞ ᱵᱤᱱ, ᱮᱠ ᱛᱚ ᱡᱩᱫᱤ ᱱᱚᱰᱮ ᱵᱚ ᱧᱮᱞᱟ, ᱦᱮᱸ ᱥᱮ, ST ᱠᱚᱣᱟᱜ 58% ᱢᱮᱱᱟᱜᱼᱟ ᱢᱚᱭᱩᱨᱵᱷᱚᱸᱡᱽ ᱨᱮ᱾ ᱦᱮᱸ ᱡᱮ, 58%᱾ ᱡᱩᱫᱤ ᱱᱩᱠᱩ ᱢᱟᱱᱮ ᱵᱟᱨᱚᱢᱵᱟᱨ ᱠᱚ ᱱᱚᱝᱠᱟ ᱟᱠᱟᱫ ᱮᱴᱟᱜ ᱡᱟᱭᱜᱟ ᱠᱚᱨᱮ, ᱡᱟᱦᱟᱸ ST seat, reserve seat ᱠᱚ ᱢᱮᱱᱟᱜᱼᱟ, ᱚᱱᱟ ᱠᱚᱨᱮ ᱦᱚᱸ ᱛᱤᱱᱟᱹᱜ ᱜᱟᱱ ᱯᱚᱧᱪᱟᱭᱮᱛ ᱠᱚ ᱦᱟᱱᱛᱮ ᱱᱟᱛᱮ ᱠᱟᱛᱮᱫ ᱚᱱᱟ ᱠᱚ ᱡᱮᱱᱟᱨᱮᱞ ᱥᱤᱴ ᱮᱜᱼᱟ᱾ ᱵᱩᱡᱷᱟᱹᱣ ᱪᱮ? ᱟᱹᱰᱤ ᱜᱟᱱ ᱠᱚ ᱱᱚᱝᱠᱟ ᱟᱠᱟᱫ᱾ ᱢᱚᱭᱩᱨᱵᱷᱚᱸᱡᱽ ᱨᱮᱱᱟᱜ ᱤᱵᱷᱮᱱ ᱢᱤᱫᱴᱟᱝ ᱚᱱᱠᱟ ᱟᱠᱟᱱᱟ, ᱛᱤᱱᱟᱹᱜ ᱜᱟᱱ ᱯᱚᱧᱪᱟᱭᱮᱛ ᱠᱚ ᱦᱟᱱᱛᱮ ᱱᱟᱛᱮ ᱢᱮᱥᱟ ᱵᱟᱲᱟ ᱠᱟᱛᱮᱫ᱾ ᱱᱚᱰᱮ ᱱᱚᱣᱟ ᱛᱚ ᱱᱩᱠᱩ ᱵᱟᱠᱚ ᱱᱚᱡᱚᱨ ᱟᱠᱟᱫ ᱫᱚ, ᱡᱮ 58% ᱢᱮᱱᱟᱜ ᱟᱠᱟᱫ ᱠᱚᱣᱟ, ᱱᱩᱠᱩ ᱵᱟᱨ ᱵᱷᱟᱜᱽ ᱠᱟᱛᱮᱫ ᱥᱤᱰᱩᱞ ᱮᱨᱤᱭᱟ ᱦᱚᱸᱵᱚ ᱨᱮᱡ ᱠᱚᱣᱟ, ᱱᱚᱣᱟ ᱦᱚᱸ ᱦᱩᱭ ᱫᱟᱲᱮᱭᱟᱜᱼᱟ᱾ ᱦᱮᱸ ᱪᱮ, ᱢᱟᱨᱟᱝ ᱠᱟᱛᱷᱟ ᱵᱟᱝ ᱠᱟᱱᱟ᱾ ᱥᱤᱰᱩᱞ ᱯᱚᱧᱪᱚᱢ, ᱯᱟᱸᱪᱵᱤ ᱚᱱᱩᱥᱩᱪᱤ ᱨᱮ ᱟᱹᱰᱤ ᱜᱟᱱ ᱚᱫᱷᱤᱠᱟᱨ ᱠᱚ ᱧᱟᱢ ᱟᱠᱟᱫᱼᱟ ᱟᱹᱫᱤᱵᱟᱹᱥᱤ ᱦᱚᱲ ᱠᱚ᱾ ᱦᱮᱸ ᱪᱮ, ᱟᱹᱰᱤ ᱜᱟᱱ ᱚᱫᱷᱤᱠᱟᱨ ᱠᱚ ᱧᱟᱢ ᱟᱠᱟᱫᱼᱟ᱾ ᱢᱮᱱᱠᱷᱟᱱ ᱚᱱᱟ ᱦᱚᱸ ᱡᱩᱫᱤ ᱚᱠᱟ ᱞᱮᱠᱟ ᱠᱚ ᱦᱟᱹᱴᱤᱧᱮᱜᱼᱟ, ᱚᱠᱟ ᱠᱚᱫᱚ ᱚᱠᱟ ᱥᱮᱫ ᱠᱚ ᱢᱮᱥᱟᱭᱮᱜᱼᱟ, ᱡᱩᱫᱤ ᱱᱚᱣᱟ ᱠᱚ ᱦᱟᱹᱴᱤᱧ ᱠᱮᱜᱼᱟ, ᱮᱱᱠᱷᱟᱱ ᱫᱚ ᱱᱚᱣᱟ ᱯᱟᱸᱪᱣᱤ ᱚᱱᱩᱥᱩᱪᱤ ᱦᱚᱸ ᱵᱟᱭ ᱪᱟᱵᱟᱜᱼᱟ ᱛᱚ? ᱱᱚᱣᱟ ᱦᱚᱸ ᱢᱤᱫᱴᱟᱝ ᱢᱟᱨᱟᱝ ᱠᱩᱠᱞᱤ ᱨᱟᱠᱟᱵ ᱠᱟᱱᱟ᱾ ᱪᱮᱠᱟᱛᱮ ᱱᱚᱰᱮ ᱥᱤᱰᱩᱞ ᱮᱨᱤᱭᱟ ᱠᱟᱱᱟ, ᱮᱥᱴᱤ ᱨᱤᱡᱟᱨᱵᱷ ᱥᱤᱴ ᱠᱟᱱᱟ, ᱢᱮᱱᱫᱚ ᱫᱤᱠᱩ ᱠᱚ ᱵᱟᱠᱚ ᱵᱚᱞᱚ ᱫᱟᱲᱮᱭᱟᱜ ᱠᱟᱱᱟ᱾ ᱦᱮᱸ ᱪᱮ? ᱡᱟᱦᱟᱸ ᱨᱮ ᱡᱮᱱᱟᱨᱟᱞ ᱥᱤᱴ ᱢᱮᱱᱟᱜ ᱟᱠᱟᱫ ᱠᱚᱣᱟ, ᱚᱫᱷᱤᱠᱟᱝᱥᱚ ᱟᱹᱫᱤᱵᱟᱹᱥᱤ ᱦᱚᱲ ᱦᱚᱸ ᱢᱮᱱᱟᱜ ᱟᱠᱟᱫ ᱠᱚᱜᱮᱭᱟ, ᱚᱱᱠᱟᱱ ᱠᱚᱨᱮ ᱦᱚᱸ ᱟᱹᱫᱤᱵᱟᱹᱥᱤ ᱵᱟᱭ ᱫᱟᱲᱮ ᱫᱟᱲᱮᱭᱟᱜᱼᱟ, ᱮᱢᱮᱞ ᱦᱚᱸ ᱵᱟᱭ ᱵᱮᱱᱟᱣ ᱫᱟᱲᱮᱭᱟᱜᱼᱟ᱾ ᱵᱩᱡᱷᱟᱹᱣ ᱪᱮ? ᱟᱨ ᱴᱤᱠᱤᱴ ᱦᱚᱸ ᱵᱟᱠᱚ ᱮᱢᱟ ᱠᱚᱣᱟ ᱯᱟᱨᱴᱤ ᱠᱷᱚᱱᱟᱜ᱾ ᱚᱱᱠᱟ ᱥᱛᱷᱤᱛᱤ ᱦᱚᱸ ᱦᱩᱭᱩᱜ ᱠᱟᱱᱟ᱾ ᱛᱚ ᱚᱱᱟ ᱦᱚᱸ ᱦᱟᱹᱴᱤᱧ ᱠᱟᱛᱮᱫ, ᱢᱟᱱᱮ, ᱱᱚᱣᱟ ᱡᱚ ᱥᱤᱰᱩᱞ ᱮᱨᱤᱭᱟ ᱠᱚ ᱠᱚᱢᱡᱳᱨ ᱫᱟᱲᱮᱭᱟᱜᱼᱟ, ᱪᱮ ᱥᱤᱰᱩᱞ ᱮᱨᱤᱭᱟ ᱱᱚᱰᱮ ᱵᱟᱭ ᱞᱟᱹᱜᱩᱜᱼᱟ, ᱱᱚᱣᱟ ᱦᱚᱸ ᱦᱩᱭ ᱫᱟᱲᱮᱭᱟᱜᱼᱟ ᱢᱤᱫᱴᱟᱝ ᱱᱚᱡᱚᱨ ᱛᱟᱠᱚ᱾ ᱰᱮᱵᱷᱞᱚᱯ ᱧᱩᱛᱩᱢ ᱛᱮ, ᱰᱮᱵᱷᱞᱚᱯ ᱧᱩᱛᱩᱢ ᱛᱮ ᱢᱤᱫᱴᱟᱝ ᱦᱚᱲᱟᱜ ᱡᱩᱢᱤᱫ ᱨᱟᱹᱯᱩᱫ, ᱟᱠᱚ ᱢᱤᱫᱴᱟᱝ ᱡᱩᱢᱤᱫ ᱠᱟᱛᱮ ᱢᱮᱱᱟᱜ ᱟᱠᱟᱫ ᱠᱚᱣᱟ, ᱢᱤᱫᱴᱟᱝ ᱰᱤᱥᱴᱨᱤᱠᱴ ᱨᱤᱱ ᱦᱚᱲ ᱠᱟᱱᱟ ᱢᱮᱱᱛᱮ ᱟᱠᱚ ᱠᱚ ᱜᱚᱨᱵᱚᱭᱮᱜᱼᱟ᱾ ᱢᱚᱭᱩᱨᱵᱷᱚᱸᱡᱽ ᱨᱮᱱᱟᱜ ᱠᱚᱞᱪᱚᱨ, ᱢᱚᱭᱩᱨᱵᱷᱚᱸᱡᱽ ᱨᱮᱱᱟᱜ ᱥᱚᱝᱥᱠᱨᱩᱛᱤ ᱜᱚᱴᱟ ᱫᱤᱥᱚᱢ ᱨᱮ ᱪᱟᱨᱪᱟᱜ ᱠᱟᱱᱟ᱾ ᱦᱮᱸ ᱪᱮ? ᱱᱚᱣᱟ ᱡᱩᱫᱤ ᱵᱟᱨ ᱵᱷᱟᱜᱽ ᱮᱱ ᱠᱷᱟᱱ ᱚᱠᱟ ᱨᱮᱫᱚ ᱵᱟᱝ ᱚᱠᱟᱨᱮ ᱱᱚᱣᱟ ᱦᱚᱸ ᱠᱚᱢᱡᱳᱨᱚᱜᱼᱟ᱾ ᱵᱩᱡᱷᱟᱹᱣ ᱪᱮ? ᱟᱪᱪᱷᱟ, ᱟᱯᱮ ᱱᱤᱭᱟᱹ ᱢᱚᱭᱩᱨᱵᱷᱚᱸᱡᱽ ᱨᱮ ᱢᱤᱫ ᱵᱟᱨ ᱠᱟᱛᱷᱟ ᱟᱵᱮᱱᱟᱜ ᱚᱱᱩᱥᱟᱨ ᱪᱮᱫ ᱢᱮᱱ ᱜᱚᱲᱚ ᱟᱵᱮᱱ ᱠᱟᱱᱟ ᱱᱤᱭᱟᱹ ᱢᱚᱭᱩᱨᱵᱷᱚᱸᱡᱽ ᱵᱟᱨ ᱡᱮᱞᱟ ᱨᱮ ᱦᱟᱹᱴᱤᱧᱚᱜ ᱥᱮ ᱵᱟᱝ, ᱩᱱᱠᱩ ᱪᱮᱫ ᱠᱚ ᱥᱟᱸᱫᱮᱥ ᱮᱢ ᱮᱢᱟ ᱠᱚᱣᱟ? ᱵᱟᱝ, ᱤᱧᱟᱹᱜ ᱢᱮᱱ ᱢᱟ ᱡᱮᱞᱟ ᱫᱚ ᱵᱟᱝ ᱜᱮ, ᱡᱟᱦᱟᱸ ᱰᱤᱢᱟᱱᱰ ᱠᱚ ᱨᱟᱠᱟᱵᱮᱫ ᱛᱟᱦᱮᱸᱫ ᱫᱚ ᱟᱞᱮ ᱢᱤᱫᱴᱟᱝ ᱥᱴᱮᱴ ᱠᱟᱱᱟ, ᱥᱴᱮᱴ ᱜᱮ ᱵᱚᱨᱚᱝ ᱦᱩᱭᱩᱜ ᱢᱟ, ᱟᱨᱦᱚᱸ ᱱᱟᱯᱟᱭᱚᱜᱼᱟ᱾ ᱡᱮᱞᱟ ᱠᱚᱫᱚ ᱦᱟᱹᱴᱤᱧ ᱠᱟᱛᱮᱫ ᱟᱵᱚ ᱡᱩᱫᱤ ᱵᱚ ᱢᱮᱱᱟ ᱰᱮᱵᱷᱞᱚᱯ ᱵᱟᱭ ᱦᱩᱭᱩᱜ ᱠᱟᱱᱟ, ᱦᱮᱸ᱾ ᱟᱵᱮᱱᱟᱜ ᱢᱤᱫᱴᱮᱱ ᱟᱨᱦᱚᱸ ᱵᱚᱞᱮ ᱢᱤᱫᱴᱮᱱ ᱨᱟᱡᱽ ᱜᱮ ᱟᱵᱮᱱ ᱵᱮᱱ ᱠᱷᱚᱡᱚᱜ ᱠᱟᱱᱟ ᱟᱵᱮᱱᱟᱜ ᱚᱱᱩᱥᱟᱨ ᱛᱮᱫᱚ? ᱦᱮᱸ, ᱪᱮᱠᱟᱛᱮ? ᱩᱱᱠᱩ ᱨᱟᱡᱽ ᱨᱮᱱᱟᱜ ᱛᱟᱠᱚ, ᱨᱟᱡᱽ ᱦᱚᱲ ᱠᱟᱱᱟ ᱠᱚ, ᱵᱩᱡᱷᱟᱹᱣ ᱪᱮ? ᱟᱠᱚᱣᱟᱜ ᱢᱤᱫᱴᱟᱝ ᱥᱚᱛᱚᱱᱛᱨᱚ ᱨᱟᱡᱽ ᱛᱟᱦᱮᱸ ᱠᱟᱱᱟ᱾ ᱩᱱᱠᱩ ᱡᱚᱵᱚᱨᱡᱚᱥᱛᱤ ᱟᱯᱮ ᱯᱮ ᱢᱮᱥᱟ ᱠᱚᱣᱟ ᱪᱮᱫᱟᱜ? ᱱᱚᱣᱟ ᱛᱚ ᱢᱟᱨᱟᱝ ᱠᱩᱠᱞᱤ ᱦᱤᱡᱩᱜᱼᱟ᱾ ᱢᱤᱫᱴᱟᱝ ᱨᱟᱡᱽ ᱛᱟᱦᱮᱸ ᱠᱟᱱᱟ, ᱢᱤᱫᱴᱟᱝ ᱥᱴᱮᱴ ᱛᱟᱦᱮᱸ ᱠᱟᱱᱟ ᱢᱚᱭᱩᱨᱵᱷᱚᱸᱡᱽ, ᱟᱯᱮ ᱡᱚᱵᱚᱨᱡᱚᱥᱛᱤ ᱪᱮᱫᱟᱜ ᱯᱮ ᱢᱮᱥᱟ ᱠᱚᱣᱟ? ᱦᱮᱸ ᱪᱮ? ᱤᱱ ᱜᱷᱟᱹᱲᱤᱡ ᱚᱠᱟ ᱞᱮᱠᱟ ᱠᱟᱛᱮ ᱠᱚ ᱢᱮᱥᱟ ᱟᱠᱟᱫ ᱠᱚᱣᱟ, ᱱᱚᱣᱟ ᱤᱛᱤᱦᱟᱥ ᱥᱮᱫ ᱥᱮᱱ ᱞᱮᱱᱠᱷᱟᱱ ᱢᱟ ᱟᱹᱰᱤ ᱟᱨᱦᱚᱸ ᱢᱟᱱᱮ ᱯᱷᱚᱨᱡᱤ ᱵᱟᱲᱟ ᱢᱮᱱᱟᱜᱼᱟ ᱚᱸᱰᱮ᱾ ᱦᱮᱸ ᱪᱮ? ᱫᱷᱚᱢᱠᱟᱣ ᱠᱟᱛᱮ, ᱪᱚᱢᱠᱟᱣ ᱠᱟᱛᱮ, ᱨᱟᱡᱟ ᱠᱚ ᱵᱚᱨᱚ ᱦᱚᱪᱚ ᱠᱟᱛᱮ, ᱦᱚᱸ, ᱨᱟᱡᱟ ᱠᱚ ᱵᱚᱨᱚ ᱦᱚᱪᱚ ᱠᱟᱛᱮ ᱠᱚ ᱢᱮᱥᱟ ᱦᱚᱪᱚ ᱟᱠᱟᱫ ᱠᱚᱣᱟ᱾ ᱱᱚᱝᱠᱟ ᱦᱩᱭ ᱟᱠᱟᱱᱟ᱾ ᱚᱱᱟ ᱛᱮᱜᱮ ᱵᱷᱚᱸᱡᱽ ᱵᱤᱨ ᱥᱩᱱᱟᱹᱨᱟᱢ ᱥᱚᱨᱮᱱ ᱫᱚ ᱟᱡᱟᱜ ᱢᱤᱫᱴᱟᱝ ᱰᱤᱢᱟᱱᱰ ᱦᱚᱸ ᱛᱟᱦᱮᱸ ᱠᱟᱱ ᱜᱮᱭᱟ, ᱟᱵᱚ ᱫᱚ ᱢᱤᱫᱴᱟᱝ ᱥᱚᱛᱚᱱᱛᱨᱚ ᱥᱴᱮᱴ ᱜᱮᱵᱚ ᱠᱷᱚᱡᱟᱨᱚᱜᱼᱟ ᱢᱮᱱᱛᱮ᱾ ᱦᱮᱸ ᱪᱮ, ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱰᱤᱢᱟᱱᱰ ᱦᱚᱸ ᱱᱚᱣᱟ ᱜᱮ ᱛᱟᱦᱮᱸ ᱠᱟᱱᱟ᱾ ᱟᱪᱪᱷᱟ, ᱟᱵᱮᱱᱟᱜ ᱠᱟᱹᱦᱱᱤ ᱫᱚ ᱠᱟᱱᱟ ᱱᱤᱭᱟᱹ ᱵᱚᱞᱮ, ᱤᱭᱟᱹ ᱯᱩᱨᱟᱹ ᱥᱟᱱᱛᱟᱞ ᱠᱚᱣᱟᱜ ᱨᱟᱡᱽ ᱜᱮ ᱛᱟᱦᱮᱸ ᱠᱟᱱᱟ ᱢᱚᱭᱩᱨᱵᱷᱚᱸᱡᱽ? ᱦᱮᱸ, ᱥᱟᱱᱛᱟᱞ ᱠᱚᱣᱟᱜ ᱨᱟᱡᱽ ᱢᱮᱱ ᱫᱚ ᱵᱟᱝ ᱜᱟᱱᱚᱜᱼᱟ, ᱥᱟᱱᱛᱟᱞ ᱠᱚ ᱯᱚᱯᱩᱞᱮᱥᱚᱱ ᱵᱤᱥᱛᱤ ᱠᱚ ᱛᱟᱦᱮᱸ ᱠᱟᱱᱟ, ᱦᱮᱸ ᱪᱮ? ᱚᱸᱰᱮ ᱫᱚ ᱨᱟᱡᱟᱭ ᱥᱟᱥᱚᱱᱮᱫ ᱛᱟᱦᱮᱸᱫ᱾ ᱵᱷᱚᱸᱡᱽ ᱵᱚᱝᱥᱚ ᱨᱮᱱ ᱠᱚ ᱥᱟᱥᱚᱱᱮᱫ ᱛᱟᱦᱮᱸ ᱫᱚ, ᱩᱱᱠᱩ ᱟᱠᱚᱣᱟᱜ ᱥᱟᱥᱚᱱ ᱪᱟᱹᱞᱩ ᱞᱮᱱᱟ, ᱠᱤᱱᱛᱩ ᱯᱚᱯᱩᱞᱮᱥᱚᱱ ᱟᱫᱷᱟᱨ ᱛᱮᱵᱚᱱ ᱧᱮᱞ ᱠᱷᱟᱱ ᱫᱚ ᱥᱟᱱᱛᱟᱲ ᱠᱚᱣᱟᱜ ᱜᱮ ᱵᱤᱥᱛᱤ ᱫᱚ ᱛᱟᱦᱮᱸ ᱠᱟᱱᱟ᱾ ᱡᱟᱫᱟ ᱢᱮᱱᱟᱜᱼᱟ᱾ ᱟᱨ ᱡᱩᱫᱤ ᱱᱤᱛᱚᱝ ᱢᱟᱱᱮ ᱡᱚᱵᱚᱨᱡᱚᱥᱛᱤ ᱢᱤᱫᱴᱟᱝ ᱢᱮᱥᱟ ᱦᱚᱪᱚ ᱠᱟᱛᱮᱫ ᱵᱷᱟᱨᱚᱛ ᱨᱮ ᱟᱨᱦᱚᱸ ᱱᱩᱠᱩ ᱠᱚ ᱴᱩᱠᱲᱟ ᱴᱩᱠᱲᱟ ᱠᱚᱣᱟ, ᱦᱮᱸ ᱪᱮ, ᱴᱩᱠᱲᱟ ᱴᱩᱠᱲᱟᱭᱟᱠᱚ, ᱨᱟᱡᱽ ᱠᱷᱚᱱᱟᱜ ᱰᱤᱥᱴᱨᱤᱠᱴ, ᱰᱤᱥᱴᱨᱤᱠᱴ ᱠᱷᱚᱱᱟᱜ ᱟᱨᱦᱚᱸ ᱦᱟᱹᱴᱤᱧᱚᱜᱼᱟ, ᱮᱱᱠᱷᱟᱱ ᱫᱚ ᱟᱨᱦᱚᱸ ᱢᱚᱭᱩᱨᱵᱷᱚᱸᱡᱽ ᱨᱮᱱᱟᱜ ᱢᱚᱦᱚᱛᱛᱚ ᱪᱟᱵᱟ ᱤᱫᱤᱜᱼᱟ᱾ ᱵᱟᱥ, ᱤᱧ ᱫᱚ ᱱᱤᱱᱟᱹᱜ ᱜᱤᱧ ᱢᱮᱱᱟ, ᱡᱟᱦᱟᱸ ᱰᱮᱵᱷᱞᱚᱯ ᱧᱩᱛᱩᱢ ᱛᱮ ᱵᱚᱠᱟ ᱠᱚ ᱵᱮᱱᱟᱣᱮᱫ ᱵᱚᱱᱟ, ᱵᱩᱡᱷᱟᱹᱣ ᱪᱮ, ᱱᱚᱣᱟ ᱢᱚᱭᱩᱨᱵᱷᱚᱸᱡᱽ ᱰᱤᱥᱴᱨᱤᱠᱴ ᱵᱟᱨᱭᱟ ᱞᱮᱱᱠᱷᱟᱱ ᱰᱮᱵᱷᱞᱚᱯ ᱦᱩᱭᱩᱜᱼᱟ, ᱱᱚᱣᱟ ᱫᱚ ᱮᱠᱫᱚᱢ ᱵᱚᱠᱟ ᱵᱮᱱᱟᱣ ᱠᱟᱛᱷᱟ ᱠᱟᱱᱟ, ᱵᱚᱠᱵᱟᱥ ᱠᱟᱛᱷᱟ ᱠᱟᱱᱟ ᱟᱨ ᱦᱚᱲ ᱮᱲᱮ ᱠᱟᱛᱷᱟ ᱠᱟᱱᱟ᱾ ᱵᱩᱡᱷᱟᱹᱣ ᱪᱮ, ᱟᱨ ᱪᱮᱫ ᱦᱚᱸ ᱵᱟᱝ ᱠᱟᱱᱟ᱾ ᱵᱟᱠᱷᱟᱱ ᱫᱚ ᱡᱟᱦᱟᱸ ᱰᱤᱥᱴᱨᱤᱠᱴ ᱠᱚ ᱦᱩᱰᱤᱧ ᱰᱤᱥᱴᱨᱤᱠᱴ ᱢᱮᱱᱟᱜ ᱟᱠᱟᱫ, ᱚᱱᱟ ᱠᱚᱨᱮ ᱦᱚᱸ ᱰᱮᱵᱷᱞᱚᱯ ᱜᱮ ᱵᱟᱹᱱᱩᱜ ᱟᱠᱟᱫ, ᱱᱚᱰᱮᱱᱟᱜ ᱵᱟᱨ ᱵᱷᱟᱜᱽ ᱞᱮᱠᱷᱟᱱᱮ ᱰᱮᱵᱷᱞᱚᱯ ᱜᱚᱫᱟ᱾ ᱱᱚᱣᱟ ᱫᱚ ᱵᱚᱠᱵᱟᱥ ᱠᱟᱛᱷᱟ ᱠᱟᱱᱟ᱾ ᱟᱨ ᱤᱧ ᱫᱚ ᱱᱤᱱᱟᱹᱜ ᱜᱤᱧ ᱢᱮᱛᱟ ᱠᱚᱣᱟ ᱢᱚᱭᱩᱨᱵᱷᱚᱸᱡᱽ ᱦᱚᱲ ᱫᱚ, ᱱᱚᱣᱟ ᱫᱚ ᱵᱚᱨᱚᱝ ᱢᱟᱱᱮ ᱨᱟᱡᱽ ᱵᱟᱝᱠᱷᱟᱱ ᱵᱟᱠᱚ ᱮᱢᱚᱜ ᱢᱟ, ᱠᱤᱱᱛᱩ ᱰᱤᱥᱴᱨᱤᱠᱴ ᱟᱛᱮ ᱨᱮᱦᱚᱸ ᱜᱮ ᱛᱟᱦᱮᱸ ᱠᱚᱜ ᱢᱟ᱾ ᱟᱹᱰᱤ ᱥᱟᱨᱦᱟᱣ, ᱟᱨ ᱟᱭᱢᱟ ᱞᱮᱠᱟᱱ ᱫᱟᱢᱟᱱ ᱠᱟᱛᱷᱟᱢ ᱫᱚᱦᱚ ᱠᱮᱫᱟ ᱫᱤᱥᱚᱢ ᱦᱚᱲ ᱛᱟᱞᱟᱨᱮ, ᱚᱱᱟ ᱟᱹᱰᱤ ᱟᱹᱰᱤ ᱥᱟᱨᱦᱟᱣ᱾